ᱦᱮᱞᱳ᱾ ᱦᱚᱸ ᱥᱟᱸᱜᱟᱛ᱾ ᱪᱮᱫ ᱵᱟᱝ, ᱚᱲᱟᱜ ᱨᱮᱱᱟᱜ ᱠᱟᱹᱢᱤ ᱠᱚᱜᱮ᱾ ᱱᱟᱯᱟᱭ ᱜᱮ ᱢᱤᱱᱟᱹᱧᱟ᱾ ᱟᱢ ᱫᱚ ᱚᱠᱟ ᱞᱮᱠᱟ ᱢᱮᱱᱟᱢᱟ? ᱱᱟᱯᱟᱭ ᱜᱮ? ᱟᱢ ᱢᱟ ᱟᱞᱮ ᱥᱮᱱ ᱦᱤᱨᱤ ᱦᱚᱸ ᱵᱟᱢ ᱦᱮᱡ ᱵᱟᱲᱟᱜ ᱠᱟᱱ ᱫᱚ᱾ ᱡᱟᱣ ᱢᱟ ᱫᱚᱢᱮᱢ ᱦᱤᱡᱩᱜ ᱠᱟᱱ ᱛᱟᱦᱮᱸᱫ, ᱮᱠᱞᱟ ᱠᱚᱨᱮ ᱠᱷᱟᱹᱞᱤ ᱫᱚᱢᱮᱢ ᱦᱤᱡᱩᱜ ᱛᱟᱦᱮᱸᱫ, ᱤᱧ ᱥᱟᱞᱟᱜ ᱮᱢ ᱨᱚᱯᱚᱲ ᱛᱟᱦᱮᱸᱫ᱾ ᱟᱨ ᱱᱮᱛᱟᱨ ᱢᱟ ᱦᱮᱡ ᱦᱚᱸ ᱵᱟᱢ ᱦᱤᱡᱩᱜ ᱠᱟᱱᱟ᱾ ᱪᱮᱫ ᱠᱚ ᱚᱱᱠᱟᱢ ᱪᱤᱠᱟᱹᱭᱮᱫ ᱛᱮ? ᱚ, ᱯᱟᱞᱮ ᱮᱴᱟᱜ ᱠᱚ ᱥᱟᱸᱜᱟᱛ ᱠᱩᱲᱤ ᱠᱚᱢ ᱧᱟᱢ ᱟᱠᱟᱫ ᱠᱚᱣᱟ? ᱵᱟᱝᱟ ᱛᱚ? ᱥᱟᱹᱨᱤ? ᱤᱧᱮᱢ ᱩᱭᱦᱟᱹᱨ ᱠᱟᱫᱤᱧᱟ ᱥᱮᱢ ᱦᱤᱲᱤᱧ ᱠᱤᱫᱤᱧᱟ? ᱦᱮᱸ, ᱮᱲᱮ ᱮᱲᱮ ᱜᱤᱧ ᱵᱩᱡᱷᱟᱹᱣᱮᱫᱼᱟ᱾ ᱡᱩᱫᱤᱢ ᱩᱭᱦᱟᱹᱨ ᱠᱤᱧ ᱠᱷᱟᱱ, ᱤᱧ ᱥᱟᱞᱟᱜ ᱫᱚ ᱵᱟᱢ ᱦᱮᱡ ᱠᱚᱜ ᱧᱟᱯᱟᱢᱚᱜ ᱫᱚ᱾ ᱩᱭᱦᱟᱹᱨᱤᱧ ᱜᱮᱭᱟ? ᱦᱮᱸ ᱢᱟ, ᱟᱹᱰᱤ ᱱᱟᱯᱟᱭ ᱠᱟᱛᱷᱟ᱾ ᱤᱧ ᱦᱚᱸ ᱥᱮ ᱫᱚᱢᱮᱧ ᱩᱭᱦᱟᱹᱨᱮᱫ ᱢᱮᱭᱟ, ᱵᱟᱲᱟᱭᱟᱢ? ᱡᱟᱶᱟᱭ ᱠᱟᱱ ᱨᱮᱦᱚᱸ ᱡᱟᱶᱟᱭ ᱢᱮ ᱵᱟᱦᱨᱮ ᱫᱤᱥᱚᱢ ᱨᱮ᱾ ᱡᱟᱶᱟᱭ ᱠᱟᱛᱮ ᱫᱚ ᱪᱮᱫ ᱞᱟᱵᱷ ᱟᱫᱚ? ᱮᱱᱟ ᱫᱟᱹᱭ᱾ ᱪᱮᱫ ᱱᱟ? ᱱᱚᱛᱮ ᱨᱮᱢ ᱛᱤᱸᱜᱩ ᱟᱠᱟᱱᱟ ᱵᱟ? ᱦᱳᱭ᱾ ᱟᱨ ᱪᱮᱫ ᱪᱤᱠᱟᱹᱭᱮᱱ ᱛᱮ? ᱮᱱᱟ ᱫᱟᱹᱭ, ᱚᱲᱟᱜ ᱨᱤᱧ ᱯᱟᱱᱛᱮ ᱵᱟᱲᱟ ᱠᱮᱫ ᱢᱮᱭᱟ, ᱵᱟᱹᱧ ᱧᱟᱢ ᱞᱮᱫ ᱢᱮᱠᱷᱟᱱ ᱱᱚᱛᱮᱧ ᱦᱮᱡ ᱮᱱᱟ ᱯᱟᱸᱡᱟ ᱯᱟᱸᱡᱟ ᱛᱮ᱾ ᱪᱮᱫ ᱫᱚᱨᱠᱟᱨ ᱟᱫᱚ? ᱦᱮᱸ? ᱪᱮᱫ ᱫᱚᱨᱠᱟᱨ? ᱦᱮᱡ ᱞᱮᱱᱟᱹᱧ, ᱮᱱᱟ ᱫᱮᱭᱟ ᱥᱤᱞᱤᱧ ᱤᱫᱤ ᱠᱮᱭᱟ᱾ ᱫᱮᱭᱟ ᱥᱤᱞ? ᱦᱳᱭ, ᱫᱟᱠᱟᱧ ᱪᱚᱸᱫᱟ ᱠᱮᱭᱟ, ᱤᱧ ᱢᱟ ᱫᱮᱭᱟ ᱥᱤᱞ ᱢᱟ ᱪᱟᱵᱟ ᱟᱠᱟᱱ ᱛᱤᱧᱟ, ᱵᱩᱡᱷᱟᱹᱣ᱾ ᱮᱱᱟ ᱵᱟᱲᱟᱭᱟᱢ? ᱟᱞᱮᱭᱟᱜ ᱦᱚᱸ ᱫᱮᱭᱟ ᱥᱤᱞ ᱫᱚ ᱪᱟᱵᱟ ᱟᱠᱟᱱᱟ᱾ ᱪᱟᱵᱟ ᱟᱠᱟᱱᱟ? ᱪᱟᱵᱟ ᱟᱠᱟᱱᱟ ᱱᱟ᱾ ᱚ ᱦᱚᱸ᱾ ᱦᱟᱹᱱᱤ ᱢᱟᱹᱭ ᱛᱟᱠᱚ ᱚᱲᱟᱜ ᱠᱷᱚᱱ ᱥᱮᱸᱜᱮᱞ ᱟᱹᱜᱩ ᱠᱟᱛᱮ ᱫᱟᱠᱟ ᱩᱛᱩᱧ ᱪᱚᱸᱫᱟ ᱟᱠᱟᱜᱼᱟ᱾ ᱚ ᱦᱚᱸ᱾ ᱦᱳᱭ, ᱩᱴᱷᱟᱹ ᱢᱮ ᱫᱩ, ᱫᱩ ᱢᱮ ᱫᱩ᱾ ᱟᱫᱚ ᱱᱚᱛᱮ ᱨᱮ ᱯᱷᱳᱱ ᱛᱮᱢ ᱨᱚᱯᱚᱲ ᱠᱟᱱᱟ? ᱦᱳᱭ, ᱱᱚᱰᱮ ᱟᱫᱚ ᱜᱤᱧ ᱨᱚᱯᱚᱲ ᱚᱲᱟᱜ ᱨᱮ ᱵᱟᱢ ᱨᱚᱯᱚᱲ ᱠᱟᱱᱟ, ᱱᱚᱛᱮᱢ ᱦᱮᱡ ᱮᱱ ᱫᱚ? ᱚᱲᱟᱜ ᱨᱮ ᱵᱟᱝ? ᱦᱳᱭ᱾ ᱱᱚᱛᱮ ᱨᱤᱧ ᱨᱚᱯᱚᱲ ᱠᱟᱱᱟ, ᱚᱲᱟᱜ ᱨᱮᱫᱚ ᱟᱫᱚ ᱤᱭᱟᱹ ᱧᱚᱜ ᱜᱤᱧ ᱵᱩᱡᱷᱟᱹᱣᱮᱫᱼᱟ ᱥᱮ, ᱵᱮᱥ ᱟᱫᱚ ᱵᱟᱢ ᱵᱩᱡᱷᱟᱹᱣᱮᱫᱼᱟ? ᱦᱳᱭ, ᱯᱷᱟᱭᱞᱟ ᱯᱷᱟᱭᱞᱤ ᱚ ᱧᱚᱜ ᱦᱚᱸ᱾ ᱠᱟᱱᱟ, ᱦᱳᱭ᱾ ᱦᱳᱭ ᱛᱚᱵᱮ᱾ ᱢᱟ ᱛᱚᱵᱮ ᱫᱩ ᱪᱟᱞᱟᱜ ᱢᱮ᱾ ᱦᱳᱭ, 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 ᱤᱧ ᱥᱮᱱᱚᱜ ᱠᱟᱱᱟ᱾ ᱦᱟᱱᱮ ᱢᱟᱹᱭ ᱛᱟᱠᱚ ᱚᱲᱟᱜ ᱪᱟᱞᱟᱜ ᱢᱮ, ᱩᱱᱠᱩ ᱚᱲᱟᱜ ᱨᱮ ᱫᱮᱭᱟ ᱥᱤᱞ ᱢᱮᱱᱟᱜᱼᱟ᱾ ᱢᱟ ᱛᱚᱵᱮ, ᱦᱳᱭ᱾ ᱦᱚᱸ, ᱦᱚᱸ᱾ ᱦᱳᱭ, ᱢᱟ᱾ ᱦᱮᱞᱳ᱾ ᱦᱚᱸ᱾ ᱤᱧ ᱢᱟᱹᱭ ᱦᱚᱸ ᱦᱮᱡ ᱮᱱᱟ ᱥᱮ, ᱚᱱᱟᱛᱮ ᱵᱟᱹᱧ ᱨᱚᱲ ᱫᱟᱲᱮᱭᱟᱜᱼᱟ᱾ ᱟᱫᱚ ᱫᱮᱭᱟ ᱥᱤᱞᱮ ᱠᱚᱧ ᱠᱟᱱ ᱛᱟᱦᱮᱸᱫ᱾ ᱵᱟᱹᱱᱩᱜᱼᱟ ᱤᱧ ᱞᱟᱹᱭ ᱟᱫᱮᱭᱟ ᱟᱫᱚ᱾ ᱢᱮᱱᱟᱜ ᱨᱮᱦᱚᱸ ᱵᱟᱝᱟ ᱟᱫᱮᱭᱟ᱾ ᱟᱫᱚ ᱚᱠᱚᱭ ᱨᱚᱯᱚᱲᱟ? ᱤᱧ ᱟᱢ ᱫᱚ ᱤᱧᱟᱹᱜ ᱢᱚᱱᱮ᱾ ᱟᱢ ᱥᱟᱞᱟᱜ ᱛᱤᱨᱤᱧ ᱨᱚᱯᱚᱲᱟ, ᱠᱷᱟᱹᱞᱤ ᱢᱚᱱᱮ ᱡᱤᱣᱤ ᱠᱚ ᱟᱠᱟ ᱯᱚᱠᱟᱜ ᱠᱟᱱ ᱛᱤᱧᱟ, ᱟᱡ ᱥᱟᱞᱟᱜ ᱤᱧ ᱨᱚᱯᱚᱲ ᱵᱟᱲᱟᱜ ᱞᱟᱹᱜᱤᱫ᱾ ᱵᱟᱝ, ᱩᱱᱤᱭᱟᱜ ᱢᱮᱱ ᱪᱮᱫ, ᱤᱧ ᱫᱩᱧ ᱵᱚᱛᱚᱨ ᱟᱠᱟᱫ ᱪᱮᱫ? ᱤᱧ ᱡᱟᱶᱟᱭ ᱵᱟᱹᱱᱩᱜ ᱜᱮᱭᱟ ᱚᱲᱟᱜ ᱨᱮ, ᱪᱮᱫ ᱤᱧ ᱫᱩᱧ ᱵᱚᱛᱚᱨ ᱟᱠᱟᱫ? ᱦᱮᱸ? ᱵᱟᱝ, ᱟᱫᱚ ᱪᱮᱫᱟᱜ? ᱚᱠᱟᱛᱮᱢ ᱦᱮᱡ ᱟᱠᱟᱱᱟ ᱟᱢ ᱫᱚ ᱢᱟᱥᱮ? ᱮᱱᱟ ᱫᱟᱹᱭ᱾ ᱪᱮᱫ? ᱚᱱᱟ ᱢᱟᱹᱭ ᱴᱷᱮᱱᱤᱧ ᱪᱟᱞᱟᱣᱟ, ᱫᱤᱭᱟᱥᱤᱞ ᱵᱟᱹᱱᱩᱜ ᱟᱭ ᱞᱟᱹᱭ ᱠᱮᱜᱼᱟᱭ, ᱵᱩᱡᱷᱟᱹᱣ᱾ ᱟᱫᱚ ᱫᱤᱭᱟᱥᱤᱞ ᱵᱟᱹᱱᱩᱜ ᱠᱷᱟᱱ ᱤᱧ ᱫᱚ ᱪᱮᱫ ᱤᱧ ᱪᱤᱠᱟᱹᱭᱟ ᱟᱫᱚ? ᱟᱫᱚ ᱚᱱᱟ ᱥᱮᱸᱜᱮᱞ ᱨᱮᱦᱚᱸ ᱤᱢᱟᱹᱧ ᱢᱮ ᱟᱝᱜᱽᱨᱟ ᱛᱮᱫ᱾ ᱥᱮᱸᱜᱮᱞ ᱫᱚ ᱚᱠᱟᱨᱤᱧ ᱧᱟᱢᱟ? ᱟᱞᱮᱭᱟᱜ ᱵᱟᱹᱱᱩᱜᱼᱟ᱾ ᱥᱮᱛᱟᱜ ᱫᱚ ᱫᱟᱠᱟ ᱫᱚ ᱵᱟᱢ ᱪᱚᱸᱫᱟ ᱠᱟᱜᱼᱟ ᱵᱟᱝ? ᱚᱱᱟ ᱠᱚ ᱡᱚᱛᱚᱧ ᱤᱬᱤᱡ ᱟᱠᱟᱜᱼᱟ᱾ ᱤᱬᱤᱡ ᱠᱟᱜ ᱪᱟᱞᱟᱜ ᱢᱮ ᱛᱚ ᱟᱢ ᱫᱚ᱾ ᱤᱧ ᱯᱟᱪᱷᱞᱟ ᱠᱚᱨᱮ ᱟᱨᱚᱢ ᱜᱩᱭᱩᱨ ᱵᱩᱨᱵᱩᱨᱚᱜᱼᱟ᱾ ᱮᱱᱟ ᱚᱠᱚᱭ ᱥᱟᱞᱟᱜ ᱮᱢ ᱠᱟᱛᱷᱟᱜ ᱠᱟᱱᱛᱮ? ᱮᱱᱟ ᱡᱟᱦᱟᱸᱭ ᱥᱟᱞᱟᱜ ᱜᱮ ᱠᱟᱛᱷᱟ ᱮᱱᱟ, ᱟᱢᱟᱜ ᱫᱚ ᱪᱮᱫ ᱱᱟ? ᱟᱫᱚ ᱱᱚᱛᱮ ᱢᱟᱫ ᱡᱷᱟᱲ ᱵᱩᱴᱟᱹ ᱥᱮᱱᱮᱢ ᱦᱮᱡ ᱟᱠᱟᱱᱟ ᱥᱮ, ᱠᱟᱛᱷᱟ ᱨᱚᱯᱚᱲ ᱢᱟ ᱜᱟᱱ ᱠᱚᱜ ᱜᱮᱭᱟ ᱚᱲᱟᱜ ᱵᱷᱤᱛᱤᱨ ᱨᱮᱦᱚᱸ᱾ ᱱᱚᱛᱮᱢ ᱦᱮᱡ ᱟᱠᱟᱱᱟ᱾ ᱤᱧ ᱡᱟᱦᱟᱸ ᱨᱮᱜᱮ ᱨᱚᱯᱚᱲᱮᱱᱟ, ᱟᱢᱟᱜ ᱫᱚ ᱪᱮᱫ ᱪᱟᱞᱟᱜ ᱠᱟᱱᱟ ᱱᱟ? ᱵᱟᱝᱟᱧ ᱠᱩᱞᱤᱭᱮᱫ ᱢᱮᱭᱟ, ᱚᱠᱚᱭ ᱥᱟᱞᱟᱜ ᱮᱢ ᱠᱟᱛᱷᱟᱜ ᱠᱟᱱᱟ? ᱡᱟᱦᱟᱸᱭ ᱥᱟᱞᱟᱜ ᱜᱮ ᱠᱟᱛᱷᱟᱭᱮᱱ, ᱠᱷᱟᱹᱞᱤ ᱦᱟᱹᱱᱤ ᱨᱮᱱᱟᱜ ᱠᱟᱛᱷᱟ ᱜᱮ ᱟᱢ ᱫᱚ ᱟᱫᱚ ᱩᱱᱟᱹᱜ ᱞᱟᱸᱫᱟ ᱞᱟᱸᱫᱟ ᱛᱮ, ᱩᱱᱟᱹᱜ ᱠᱩᱥᱤ, ᱩᱱᱟᱹᱜ ᱨᱟᱹᱥᱠᱟᱹ ᱛᱮ, ᱚᱱᱠᱟ ᱛᱚ ᱪᱮᱫ ᱱᱟ ᱚᱠᱚᱭ ᱥᱟᱞᱟᱜ? ᱤᱧᱤᱧ ᱡᱟᱦᱟᱸ ᱪᱤᱠᱟᱹ ᱠᱮᱫ ᱜᱮ, ᱟᱢᱟᱜ ᱫᱚ ᱪᱮᱫ ᱪᱟᱞᱟᱜ ᱠᱟᱱᱟ? ᱵᱟᱝᱟ, ᱡᱟᱦᱟᱸ ᱪᱮᱫ, ᱟᱢᱟᱜ ᱢᱳᱵᱟᱭᱤᱞ, ᱟᱢᱟᱜ ᱥᱤᱢ, ᱟᱢᱟᱜ ᱨᱤᱪᱟᱨᱡᱽ, ᱤᱧᱟᱜ ᱟᱢᱮᱢ ᱨᱚᱯᱚᱲ ᱠᱟᱱᱟ, ᱟᱢᱟᱜ ᱜᱮ ᱢᱚᱪᱟ᱾ ᱟᱫᱚ ᱟᱢ ᱫᱚ ᱪᱮᱫ ᱡᱚᱢᱟᱜ ᱮᱢ ᱤᱢᱟᱹᱧ ᱠᱟᱱᱟ ᱥᱮ? ᱵᱟᱝᱟ, ᱟᱫᱚ? ᱚᱱᱟ ᱠᱩᱞᱤ ᱡᱚᱝ ᱠᱟᱛᱷᱟ᱾ ᱠᱩᱞᱤ ᱡᱚᱝ ᱠᱟᱛᱷᱟ᱾ ᱪᱟᱞᱟᱜ ᱢᱮ, ᱤᱧᱟᱜ ᱯᱷᱳᱱ ᱜᱮ ᱥᱮ ᱤᱧ ᱜᱮ ᱥᱮ ᱨᱚᱯᱚᱲ ᱠᱟᱱᱟ, ᱟᱢᱟᱜ ᱫᱚ ᱪᱮᱫ? ᱟᱝᱜᱽᱨᱟ ᱫᱚ ᱵᱟᱹᱱᱩᱜᱼᱟ ᱛᱚᱵᱮ? ᱵᱟᱹᱱᱩᱜᱼᱟ᱾ ᱪᱟᱞᱟᱜ ᱢᱮ, ᱤᱧ ᱫᱚᱧ ᱩᱴᱷᱟᱹᱣ ᱮᱱᱟ᱾ ᱢᱟ ᱱᱟ, ᱨᱚᱯᱚᱲ ᱢᱮ ᱛᱚᱵᱮ ᱱᱚᱰᱮ ᱜᱮ᱾ ᱮᱱᱟ, ᱤᱧ ᱡᱟᱦᱟᱸ ᱨᱮᱜᱮ ᱨᱚᱯᱚᱲ, ᱚᱱᱟ ᱫᱚ ᱟᱢᱟᱜ ᱫᱚ ᱪᱮᱫ ᱱᱟ? ᱨᱚᱯᱚᱲ ᱢᱮ ᱱᱚᱰᱮ᱾ ᱡᱟᱦᱟᱸ ᱨᱮᱜᱮ ᱨᱚᱯᱚᱲ, ᱤᱧ ᱱᱚᱰᱮ ᱠᱚ ᱵᱟᱹᱧ ᱨᱚᱯᱚᱲ ᱵᱟᱲᱟᱜᱼᱟ᱾ ᱨᱚᱯᱚᱲ ᱢᱮ ᱱᱟ, ᱢᱟ᱾ ᱵᱟᱹᱧ ᱨᱚᱯᱚᱲᱟ ᱢᱮᱱ ᱠᱮᱫ ᱫᱚ᱾ ᱪᱮᱫ ᱮᱢ ᱠᱩᱫᱟᱹᱣ ᱵᱟᱲᱟᱧ ᱠᱟᱱᱟ ᱚᱱᱟ? ᱵᱟᱢ ᱪᱟᱞᱟᱣ ᱫᱟᱲᱮᱭᱟᱜ ᱠᱟᱱᱟ᱾ ᱟᱢ ᱪᱟᱞᱟᱜ, ᱱᱟᱪᱲᱮᱡ ᱞᱮᱠᱟ ᱧᱮᱞ ᱠᱟᱱᱟᱢ ᱥᱮ? ᱤᱧ ᱯᱟᱹᱪᱷᱞᱟᱹ ᱯᱟᱹᱪᱷᱞᱟᱹ ᱛᱮ ᱜᱟᱹᱭ ᱜᱩᱨ ᱵᱟᱲᱟᱜ ᱠᱟᱱᱟ᱾ ᱪᱮᱫ ᱠᱚᱢ ᱨᱚᱯᱚᱲ ᱠᱟᱱᱟ, ᱨᱚᱯᱚᱲ ᱢᱮ᱾ ᱤᱧ ᱫᱚ ᱵᱟᱹᱧ ᱢᱟᱱᱟᱭ ᱢᱮ ᱫᱚ, ᱤᱧ ᱫᱚᱧ ᱫᱟᱬᱟ ᱵᱟᱲᱟᱭᱮᱫᱼᱟ ᱱᱚᱝᱠᱟ ᱛᱮ᱾ ᱧᱮᱞᱮ ᱠᱟᱱᱟᱢ ᱥᱮ? ᱧᱮᱞᱟ᱾ ᱮᱱᱟ ᱤᱧ ᱫᱚᱧ ᱫᱟᱬᱟ ᱵᱟᱲᱟᱭᱟ, ᱤᱧ ᱫᱚᱧ ᱯᱟᱸᱡᱟᱭᱮᱫ ᱢᱮᱭᱟ ᱵᱟ᱾ ᱟᱢ ᱫᱚ ᱫᱟᱬᱟ ᱡᱟᱭᱜᱟ ᱫᱚ ᱵᱟᱢ ᱧᱟᱢᱮᱫᱼᱟ ᱥᱮ? ᱟᱢᱟᱜ ᱢᱚᱪᱟ ᱟᱢᱮᱢ ᱨᱚᱯᱚᱲᱟ, ᱤᱧ ᱫᱚ ᱢᱚᱪᱟ ᱫᱚᱧ ᱥᱤᱞᱟᱹᱭ ᱠᱟᱜ ᱛᱟᱢᱟ ᱥᱮᱧ ᱥᱟᱵ ᱠᱟᱜ ᱛᱟᱢᱟ? ᱟᱢ ᱫᱟᱬᱟ ᱡᱟᱭᱜᱟ ᱵᱟᱢ ᱧᱟᱢᱮᱫᱼᱟ ᱥᱮ? ᱤᱧ ᱯᱟᱹᱪᱷᱞᱟᱹ ᱯᱟᱹᱪᱷᱞᱟᱹ ᱛᱮᱜᱮ ᱤᱧ ᱯᱟᱞᱮ ᱚᱱᱛᱮ ᱪᱮᱫ ᱰᱟᱹᱝᱨᱤ ᱧᱮᱧᱮᱞᱤᱧ ᱪᱟᱞᱟᱜ ᱠᱟᱱᱟ᱾ ᱢᱟ ᱛᱚᱵᱮ ᱪᱟᱞᱟᱜ ᱢᱮ, ᱢᱟ ᱪᱟᱞᱟᱜ ᱢᱮ ᱫᱩ, ᱪᱟᱞᱟᱜ ᱢᱮ, ᱪᱟᱞᱟᱜ ᱢᱮ, ᱪᱟᱞᱟᱜ᱾ ᱱᱟᱛᱮ ᱨᱮᱦᱚᱸ ᱰᱟᱹᱝᱨᱤ ᱢᱮᱱᱟᱜ ᱠᱚᱣᱟ, ᱱᱩᱠᱩ ᱠᱚᱧ ᱧᱮᱞ ᱠᱚᱣᱟ᱾ ᱟᱢ ᱫᱚ ᱪᱮᱫ ᱠᱟᱛᱷᱟ ᱫᱚᱢ ᱪᱟᱹᱞᱩ ᱟᱠᱟᱫ ᱛᱟᱢᱟ? ᱪᱟᱞᱟᱜ ᱢᱮ, ᱱᱟᱛᱮ ᱪᱟᱞᱟᱜ ᱢᱮ᱾ ᱟᱞᱚ ᱯᱟᱸᱡᱟ ᱵᱟᱲᱟᱧᱟ ᱫᱚᱥᱨᱟ ᱵᱟᱨ ᱛᱮ, ᱢᱮᱛᱟᱢ ᱠᱟᱹᱱᱟᱹᱧ᱾ ᱦᱟᱯᱮ, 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 ᱦᱟᱯᱮ᱾ ᱱᱚᱰᱮ ᱩᱱᱤ ᱢᱟᱹᱭ ᱫᱤᱱ ᱥᱟᱨᱟ ᱜᱮ ᱤᱧᱮ ᱰᱤᱥᱴᱟᱵ ᱤᱧ ᱠᱟᱱᱟ᱾ ᱞᱟᱭᱤᱱ ᱨᱮ ᱛᱟᱦᱮᱸ ᱠᱚᱜ ᱢᱮ᱾ ᱦᱟᱱᱟ ᱰᱟᱹᱦᱤ ᱥᱮᱱᱤᱧ ᱪᱟᱞᱟᱜ ᱠᱟᱱᱟ, ᱦᱮᱸ? ᱦᱳᱭ, ᱦᱳᱭ, ᱢᱟ᱾ ᱢᱟᱭᱱᱟ! ᱮᱱᱟ ᱢᱟᱭᱱᱟ, ᱚᱲᱟᱜ ᱵᱷᱤᱛᱤᱨ ᱥᱮᱫ ᱨᱮᱢ ᱫᱩᱲᱩᱵ ᱟᱠᱟᱱᱟ ᱵᱟ? ᱮᱱᱟ ᱢᱟᱹᱭ, ᱢᱤᱫᱴᱮᱱ ᱠᱟᱛᱷᱟ ᱞᱟᱹᱞᱟᱹᱭᱤᱧ ᱦᱮᱡ ᱟᱠᱟᱱᱟ ᱱᱟ᱾ ᱪᱮᱫ ᱠᱟᱛᱷᱟ ᱫᱟᱹᱭ? ᱦᱮᱸ? ᱪᱮᱫ ᱠᱟᱛᱷᱟ? ᱵᱟᱰᱟᱭᱟᱢ? ᱪᱮᱫ ᱠᱟᱛᱷᱟ ᱱᱟ ᱞᱟᱹᱭ ᱩᱱᱤ ᱵᱮᱴᱨᱚ ᱫᱟᱹᱭ᱾ ᱢᱟᱨᱟᱝ ᱫᱟᱹᱭ? ᱦᱳᱭ᱾ ᱪᱤᱠᱟᱹᱭᱮᱱᱟ? ᱱᱟ ᱪᱮᱫ ᱮ ᱪᱤᱠᱟᱹ ᱠᱟᱜᱼᱟᱭ? ᱟᱸᱡᱚᱢᱟᱢ ᱡᱩᱫᱤᱢ ᱛᱷᱟᱨ ᱛᱷᱟᱨᱟᱣ ᱩᱛᱟᱹᱨᱚᱜᱼᱟ ᱱᱚᱰᱮ ᱜᱮ᱾ ᱛᱷᱟᱨ ᱛᱷᱟᱨᱟᱣ? ᱪᱤᱠᱟᱹ ᱯᱟᱨᱚᱢᱮᱱᱟ ᱥᱮ ᱱᱟ ᱪᱮᱫ? ᱯᱟᱨᱚᱢ ᱫᱚ ᱱᱟ ᱵᱟᱝᱟ᱾ ᱟᱫᱚ? ᱮᱱᱟ ᱚᱠᱚᱭ ᱥᱟᱞᱟᱜ ᱛᱟᱨᱮ ᱠᱟᱛᱷᱟᱜ ᱠᱟᱱᱟᱭ, ᱠᱟᱛᱷᱟᱜ ᱠᱟᱱᱟᱭ, ᱠᱟᱛᱷᱟᱜ ᱠᱟᱱᱟᱭ, ᱠᱟᱛᱷᱟᱜ ᱠᱟᱱᱟᱭ᱾ ᱮᱱᱟ ᱥᱟᱦᱮᱫ ᱧᱚᱜ ᱢᱮ᱾ ᱮᱱᱟ ᱩᱱᱟᱹᱜ ᱜᱷᱟᱹᱲᱤᱡ ᱜᱮ ᱠᱟᱛᱷᱟᱜ ᱠᱟᱱ ᱫᱚᱭ᱾ ᱚᱦᱚ, ᱩᱱᱟᱹᱜ ᱜᱷᱟᱹᱲᱤᱡ ᱠᱟᱛᱷᱟᱜ ᱠᱟᱱ ᱡᱚᱡᱚ ᱵᱩᱴᱟᱹ ᱨᱤᱧ ᱧᱮᱞ ᱠᱮᱫᱮᱭᱟ, ᱠᱟᱛᱷᱟᱭᱮᱱᱟᱭ᱾ ᱠᱟᱛᱷᱟ ᱠᱟᱛᱷᱟ ᱛᱮ ᱪᱟᱞᱟᱣᱮᱱᱟᱭ ᱢᱟᱫ ᱵᱩᱴᱟᱹ, ᱢᱟᱫ ᱵᱩᱴᱟᱹ ᱠᱷᱚᱡ ᱠᱷᱤᱡᱩᱨ ᱵᱩᱴᱟᱹ, ᱠᱷᱤᱡᱩᱨ ᱵᱩᱴᱟᱹ ᱠᱷᱚᱡ ᱛᱟᱞᱮ ᱵᱩᱴᱟᱹ, ᱢᱩᱪᱟᱹᱫ ᱨᱮᱢᱟᱭ ᱫᱟᱹᱲ ᱠᱮᱜᱼᱟᱭ᱾ ᱫᱟᱹᱲ ᱠᱮᱜᱼᱟᱭ? ᱚᱠᱟ ᱥᱮᱫ? ᱰᱟᱹᱦᱤ ᱥᱮᱱ᱾ ᱮᱱᱟ ᱚᱱᱠᱟᱭᱟ? ᱯᱩᱨᱟᱹᱧ ᱟᱸᱡᱚᱢ ᱠᱮᱫᱮᱭᱟ, ᱞᱩᱛᱩᱨ ᱯᱩᱨᱟᱹ ᱥᱩᱨᱤᱧ ᱤᱫᱤ ᱞᱮᱜᱼᱟ᱾ ᱚᱠᱚᱭ ᱥᱟᱞᱟᱜ ᱮ ᱨᱚᱯᱚᱲ? ᱮᱱᱟ ᱚᱠᱚᱭ ᱠᱟᱱ ᱛᱟᱨᱮ ᱚᱸᱰᱮ ᱠᱚᱲᱟ ᱫᱚᱭ ᱧᱮᱞ ᱧᱟᱢᱚᱜ ᱠᱟᱱᱟᱭ᱾ ᱮᱱᱟ ᱩᱰᱤ ᱪᱚᱨᱚᱠ ᱱᱟᱠᱤᱱ ᱨᱚᱯᱚᱲ ᱠᱟᱱ ᱫᱚ, ᱠᱷᱟᱹᱞᱤ ᱨᱩᱢᱩᱭ ᱜᱚᱫ ᱮᱱ ᱛᱤᱧᱟ ᱦᱚᱲᱢᱚ᱾ ᱮᱱᱟ ᱦᱚᱧᱦᱟᱨᱤᱧ ᱫᱚ ᱵᱟᱝ ᱠᱟᱱᱟ? ᱵᱟᱝ ᱠᱟᱱᱟᱭ᱾ ᱵᱟᱝ ᱠᱟᱱᱟ? ᱚᱱᱠᱟᱢ ᱨᱚᱯᱚᱲᱟ᱾ ᱡᱟᱹᱥᱛᱤᱧ ᱨᱮᱦᱚᱸ ᱟᱹᱰᱤ ᱡᱳᱨᱤᱧ ᱩᱭᱦᱟᱹᱨᱮᱫ ᱢᱮ ᱫᱚ᱾ ᱟᱢ ᱢᱟ ᱱᱮᱛᱟᱨ ᱢᱟ ᱵᱟᱢ ᱦᱤᱡᱩᱜ ᱠᱟᱱᱟ ᱟᱞᱮ ᱥᱮᱫ᱾ ᱚᱱᱠᱟ? ᱟᱫᱚ? ᱦᱮᱸ, ᱛᱚᱵᱮ ᱫᱚ ᱮᱴᱟᱜ ᱠᱚᱲᱟ ᱥᱟᱞᱟᱜ᱾ ᱮᱴᱟᱜᱤᱡ ᱠᱟᱱᱟᱭ᱾ ᱱᱟ, ᱚᱠᱚᱭ ᱱᱟᱭ ᱧᱟᱢᱟᱱᱟ? ᱚᱠᱚᱭ ᱧᱟᱢ ᱠᱟᱱᱟ ᱪᱤᱠᱟᱹᱛᱮ? ᱞᱟᱹᱭ ᱟᱞᱟᱝ ᱱᱟ᱾ ᱠᱷᱟᱨᱟᱯ ᱠᱟᱹᱢᱤ ᱫᱚ ᱵᱟᱹᱧ ᱥᱟᱦᱟᱣᱟ ᱤᱧ ᱫᱚ᱾ ᱤᱧ ᱫᱚ ᱠᱷᱟᱹᱞᱤ ᱱᱟᱜ ᱛᱮ ᱱᱚᱣᱟ ᱟᱹᱛᱩ ᱨᱮᱫᱚ ᱵᱟᱠᱚ ᱡᱚᱦᱟᱨ ᱵᱟᱲᱟᱣᱟᱹᱧ ᱠᱟᱱᱟ᱾ ᱡᱚᱦᱟᱨᱟᱢ ᱠᱟᱱᱟ ᱠᱚ᱾ ᱟᱨ ᱛᱚᱵᱮ ᱱᱤᱭᱟᱹ ᱢᱟᱲᱟᱝ ᱨᱮᱜᱮ ᱠᱚ ᱦᱟᱱᱮ ᱠᱚ ᱵᱤᱪᱟᱹᱨᱟᱜ ᱢᱮ ᱫᱚ ᱱᱟ᱾ ᱠᱷᱟᱹᱞᱤ ᱞᱟᱹᱭ ᱠᱮᱜᱼᱟ ᱡᱚᱦᱟᱨ, ᱩᱰᱤ ᱡᱳᱨ ᱱᱟ ᱠᱚ ᱢᱟᱱᱟᱣᱮᱫ ᱢᱮᱭᱟ ᱥᱮ? ᱵᱤᱪᱟᱹᱨ ᱵᱟ᱾ ᱮᱱᱟ ᱟᱢ ᱦᱚᱸ ᱚᱱᱠᱟᱱᱤᱡ ᱜᱮᱢ ᱛᱟᱦᱮᱸ ᱠᱟᱱᱟ, ᱱᱤᱛᱚᱜ ᱮᱢ ᱵᱟᱹᱜᱤ ᱜᱚᱫ ᱟᱠᱟᱫ ᱛᱮᱠᱚ ᱡᱚᱦᱟᱨ ᱵᱟᱲᱟ ᱮᱱᱟ ᱚᱱᱟ ᱫᱚ ᱟᱞᱚᱢ ᱞᱟᱹᱭᱟ ᱥᱮ, ᱥᱮ ᱜᱮᱞᱚ ᱥᱮᱫᱟᱭ ᱠᱟᱛᱷᱟ᱾ ᱱᱮᱛᱟᱨᱟᱜ ᱞᱟᱝ ᱨᱚᱯᱚᱲ ᱠᱟᱱᱟ ᱟᱞᱟᱝ ᱫᱚ᱾ ᱚ, ᱱᱮᱛᱟᱨᱟᱜ ᱩᱱᱤ ᱫᱟᱹᱭᱟᱜ ᱵᱟ? ᱟᱨ ᱛᱚᱵᱮ ᱮᱱᱟ ᱦᱳᱭ ᱱᱟ, ᱚᱱᱠᱟ ᱫᱚ ᱵᱟᱭ ᱴᱷᱤᱠ ᱠᱟᱱᱟ ᱵᱟ? ᱵᱟᱭ ᱴᱷᱤᱠ ᱠᱟᱱᱟ᱾ ᱮᱱᱟ ᱤᱧ ᱜᱮ ᱩᱛᱟᱹ ᱠᱟᱹᱢᱤᱧ ᱦᱚᱯᱚᱱᱟ, ᱤᱧ ᱜᱮ ᱚᱠᱚᱭ ᱠᱚ ᱥᱟᱞᱟᱜ ᱤᱧ ᱨᱚᱯᱚᱲᱟ᱾ ᱟᱨ ᱛᱚᱵᱮ ᱡᱮ? ᱟᱯᱮ ᱢᱟᱨᱟᱝ ᱠᱚ ᱜᱮᱯᱮ ᱨᱚᱯᱚᱲᱟ, ᱤᱧ ᱫᱚ ᱡᱟᱦᱟᱸ ᱛᱤᱱᱟᱹᱜ ᱠᱚ ᱵᱩᱰᱷᱤᱜ ᱠᱟᱱᱟ, ᱩᱱᱟᱹᱜ ᱜᱮ ᱱᱟ ᱠᱚ ᱡᱩᱣᱟᱹᱱᱚᱜ ᱠᱟᱱ ᱫᱚ᱾ ᱟᱫᱚ ᱤᱧ ᱫᱚ ᱪᱮᱫ ᱤᱧ ᱥᱤᱠᱷᱱᱟᱹᱛᱚᱜᱼᱟ? ᱦᱟᱭ ᱨᱮ, ᱦᱟᱭ ᱨᱮ᱾ ᱦᱮᱸ, ᱮᱱᱟ ᱦᱚᱧᱦᱟᱨᱤᱧ ᱴᱷᱮᱱ ᱞᱟᱝ ᱞᱟᱹᱭ ᱠᱟᱭᱟ ᱱᱟ᱾ ᱞᱟᱹᱭ ᱩᱛᱟᱹᱨᱮᱭᱟ ᱞᱟᱝ᱾ ᱯᱷᱳᱱ ᱠᱟᱛᱮ ᱞᱟᱝ ᱞᱟᱹᱭᱟ ᱥᱮ? ᱱᱚᱢᱵᱚᱨ ᱢᱮᱱᱟᱜᱼᱟ ᱥᱮ? ᱤᱧ ᱴᱷᱮᱱ ᱵᱟ? ᱦᱳᱭ᱾ ᱮᱱᱟ ᱱᱚᱢᱵᱚᱨ ᱢᱟ ᱛᱟᱦᱮᱸ ᱠᱟᱱ ᱜᱮ ᱛᱟᱦᱮᱸ᱾ ᱢᱟᱥᱮ ᱧᱮᱞ ᱢᱮᱥᱮ ᱫᱮ᱾ ᱱᱤᱛ ᱜᱮᱞᱟᱝ ᱯᱷᱳᱱ ᱩᱛᱟᱹᱨ᱾ ᱱᱤᱛ ᱜᱮ ᱤᱧᱤᱧ ᱨᱚᱯᱚᱲᱟ᱾ ᱤᱧ᱾ ᱦᱟᱯᱮᱧ ᱟᱹᱜᱩᱭ᱾ ᱪᱮᱫ ᱟᱠᱟ ᱚᱠᱟ ᱞᱮᱠᱟ ᱱᱚᱰᱮ ᱥᱚᱸᱰᱚ ᱠᱚ ᱵᱟᱹᱜᱤ ᱠᱟᱣᱫᱮᱭᱟ ᱵᱟ? ᱥᱚᱸᱰᱚ? ᱦᱮᱸ? ᱚᱠᱟ ᱞᱮᱠᱟ? ᱱᱟᱰᱮ ᱟᱹᱜᱩᱭ ᱢᱮ ᱱᱟ᱾ ᱤᱫᱤ, ᱤᱫᱤ᱾ ᱥᱚᱸᱰᱚ ᱠᱚ ᱵᱟᱹᱜᱤ ᱠᱟᱣᱫᱮᱭᱟ᱾ ᱚᱠᱟ ᱱᱚᱢᱵᱚᱨ ᱱᱟ, ᱚᱠᱟ? ᱚᱠᱟ ᱱᱚᱢᱵᱚᱨ ᱢᱟᱥᱮ? ᱱᱚᱜᱼᱚᱭ᱾ ᱱᱚᱜᱼᱚᱭ ᱱᱚᱣᱟ ᱵᱟ? ᱚᱠᱟ ᱱᱚᱢᱵᱚᱨ? ᱱᱚᱜᱼᱚᱭ ᱱᱚᱣᱟ ᱦᱳᱭ ᱱᱟ, ᱦᱳᱭ ᱱᱟ᱾ ᱱᱚᱜᱼᱚᱭ ᱵᱟᱨᱥᱤᱧ ᱢᱟᱲᱟᱝ ᱨᱮ ᱯᱷᱳᱱ ᱞᱮᱜᱼᱟ ᱥᱮ? ᱟᱫᱚ ᱫᱟᱹᱭ ᱨᱚᱯᱚᱲ ᱠᱟᱱ ᱛᱟᱦᱮᱸᱜᱼᱟ ᱱᱚᱣᱟ ᱛᱮ᱾ ᱦᱟᱯᱮ ᱱᱟ, ᱦᱟᱯᱮ, ᱦᱟᱯᱮ, ᱦᱟᱯᱮ ᱱᱟ, ᱛᱷᱤᱨ ᱦᱟᱛᱟᱲᱚᱜ ᱢᱮ᱾ ᱦᱟᱯᱮ᱾ ᱤᱧᱤᱡ ᱯᱷᱳᱱ ᱠᱚ ᱠᱷᱟᱨᱟᱯ ᱟᱠᱟᱱ ᱛᱟᱭᱟ ᱯᱟᱪᱮᱫ᱾ ᱨᱤᱝᱚᱜ ᱠᱟᱱᱟ ᱱᱟ᱾ ᱤᱧᱟᱹᱜ ᱛᱮ ᱯᱷᱳᱱ ᱦᱚᱪᱚᱭᱮ ᱠᱟᱱᱟ᱾ ᱪᱮᱫ ᱤᱧ ᱢᱮᱛᱟᱭᱟ ᱯᱳᱭᱞᱳ ᱫᱚ? ᱡᱚᱦᱟᱨᱟᱭ ᱛᱮ᱾ ᱮᱱᱟ ᱚᱠᱟ ᱞᱮᱠᱟ ᱟᱫᱚ? ᱮᱜᱮᱨ ᱩᱛᱟᱹᱨᱮᱭᱟᱹᱧ ᱰᱟᱭᱨᱮᱠᱴ᱾ ᱮᱱᱟ ᱟᱡ ᱫᱚ ᱪᱮᱫᱟᱜ ᱮᱢ ᱮᱜᱮᱨᱮᱭᱟ? ᱫᱟᱹᱭ ᱮᱜᱮᱨᱮ᱾ ᱟᱯᱮ ᱛᱷᱤᱨ ᱠᱚᱜ᱾ ᱦᱮᱞᱳ, ᱵᱟ, ᱪᱮᱫ ᱱᱚᱣᱟ ᱫᱚ? ᱪᱮᱫ ᱵᱤᱱ ᱪᱟᱹᱞᱩ ᱠᱟᱜᱼᱟ? ᱟᱨ ᱰᱟᱝᱨᱤ ᱞᱮᱠᱟ ᱵᱤᱱ ᱵᱟᱹᱜᱤ ᱦᱚᱴᱚ ᱠᱟᱣᱫᱮᱭᱟ ᱵᱟ? ᱱᱚᱰᱮ ᱡᱮ ᱜᱚᱴᱟ ᱢᱟᱫ ᱡᱷᱟᱲ, ᱜᱚᱴᱟ ᱰᱟᱹᱦᱤ, ᱜᱚᱴᱟ ᱡᱚᱡᱚ ᱵᱩᱴᱟᱹ, ᱛᱟᱞᱮ ᱵᱩᱴᱟᱹ, ᱜᱚᱴᱟ ᱠᱤᱱ ᱨᱚᱯᱚᱲ ᱠᱟᱱ ᱫᱚ᱾ ᱦᱮᱸ? ᱪᱮᱫ ᱱᱚᱣᱟ ᱫᱚ? ᱵᱟᱹᱵᱤᱱ ᱥᱟᱢᱵᱲᱟᱣ ᱫᱟᱲᱮᱭᱟᱜᱼᱟ, ᱪᱮᱫ ᱠᱷᱟᱹᱛᱤᱨ ᱱᱚᱝᱠᱟ ᱫᱚ ᱟᱥᱯᱚᱨᱫᱟ ᱵᱤᱱ ᱟᱲᱟᱜ ᱠᱟᱣᱫᱮᱭᱟ? ᱟᱹᱛᱩ ᱵᱟᱹᱦᱩ ᱠᱩᱲᱤ ᱫᱚ ᱵᱟᱠᱚ ᱥᱟᱦᱟᱣ ᱫᱟᱲᱮᱭᱟᱜᱼᱟ ᱱᱚᱣᱟ ᱠᱟᱛᱷᱟ ᱫᱚ᱾ ᱞᱟᱹᱭ ᱩᱛᱟᱹᱨᱤᱡ᱾ ᱦᱮᱸ, ᱦᱮᱡ ᱠᱷᱟᱱ ᱦᱤᱡᱩᱜ ᱵᱤᱱ ᱞᱚᱜᱚᱱ᱾ ᱵᱟᱠᱷᱟᱱ ᱞᱮ ᱛᱟᱯᱟᱢ ᱜᱚᱫᱚᱜᱼᱟ ᱦᱟᱸᱜ ᱴᱟᱴᱠᱟ ᱜᱮ᱾ ᱪᱮᱫ ᱦᱚᱲ ᱫᱚ ᱪᱮᱫ ᱠᱚ ᱥᱤᱠᱷᱱᱟᱹᱛᱚᱜᱼᱟ? ᱯᱟᱨᱟ ᱫᱩᱱᱤᱭᱟᱹ ᱡᱟᱠᱟᱛ ᱨᱮᱱ ᱦᱚᱲ ᱟᱞᱮᱭᱟᱜ ᱠᱟᱛᱷᱟ ᱠᱚ ᱟᱸᱡᱚᱢᱮᱜᱼᱟ᱾ 8ᱴᱟ ᱵᱟᱡᱮ᱾ ᱜᱟᱯᱟ ᱜᱮ ᱢᱮᱛᱟᱭ ᱢᱮ ᱦᱤᱡᱩᱜ ᱢᱮ᱾ ᱜᱟᱯᱟ ᱜᱮ᱾ ᱜᱟᱯᱟ ᱜᱮ ᱦᱤᱡᱩᱜ ᱵᱤᱱ᱾ ᱵᱟᱠᱷᱟᱡ ᱢᱮᱛᱟᱭ ᱢᱮ ᱱᱤᱛ ᱜᱮ ᱦᱤᱡᱩᱜ ᱢᱮ᱾ ᱫᱮᱡᱚᱜ ᱢᱮ᱾ ᱱᱤᱛ ᱜᱮ ᱵᱟᱠᱷᱟᱡ᱾ ᱴᱨᱮᱱ ᱠᱚ ᱢᱮᱱᱟᱜ᱾ ᱵᱟᱠᱷᱟᱡ ᱫᱚ ᱱᱤᱛ ᱱᱚᱜᱼᱚᱭ ᱫᱩᱲᱩᱵ ᱨᱟᱠᱟᱵ ᱠᱷᱚᱱ ᱜᱮ ᱛᱮᱜᱮ ᱟᱹᱵᱤᱱ ᱥᱮᱴᱮᱨᱚᱜ ᱵᱤᱱ ᱞᱚᱜᱚᱱ᱾ ᱩᱱᱟᱹᱜ ᱡᱷᱟᱹᱞ ᱠᱷᱚᱱ ᱫᱚ ᱩᱱ ᱞᱚᱜᱚᱱ ᱦᱮᱡ ᱫᱟᱲᱮᱭᱟᱜᱼᱟ᱾ ᱮᱱᱟ ᱚᱠᱟ, ᱚᱱᱟ ᱥᱟᱹᱨᱩ ᱢᱚᱲᱟ ᱮᱸᱡᱮᱞ ᱦᱩᱭᱩᱜ ᱥᱮ ᱚᱠᱟ ᱥᱮᱱ? ᱛᱤᱱᱟᱹᱜ ᱥᱟᱺᱜᱤᱧ ᱛᱮ? ᱤᱱᱟᱹ ᱵᱟᱦᱨᱮ ᱪᱟᱞᱟᱣ ᱟᱠᱟᱱ ᱫᱚ ᱥᱟᱹᱨᱩ ᱢᱚᱲᱟ ᱮᱸᱡᱮᱞ᱾ ᱵᱟᱦᱨᱮ ᱢᱟᱱᱮ ᱚᱲᱟᱜ ᱠᱷᱚᱱ ᱵᱟᱦᱨᱮ ᱫᱚ? ᱦᱳᱭ, ᱤᱱᱟᱹ ᱚᱲᱟᱜ ᱠᱷᱚᱱ ᱵᱟᱦᱨᱮ ᱟᱨᱦᱚᱸ ᱟᱹᱰᱤ ᱵᱟᱦᱨᱮ᱾ ᱦᱮᱸ? ᱤᱱᱟᱹ ᱠᱟᱹᱢᱤ ᱪᱟᱞᱟᱣ ᱟᱠᱟᱱ ᱫᱚ᱾ ᱛᱤᱱᱟᱹᱜ ᱠᱤᱞᱳ? 10 ᱠᱤᱞᱳᱢᱤᱴᱟᱨ ᱜᱟᱱ ᱦᱩᱭᱩᱜᱼᱟ᱾ ᱦᱳᱭ, ᱚᱱᱟ ᱢᱟ ᱛᱟᱲᱟᱢ ᱛᱮ ᱪᱤᱠᱟᱹ ᱪᱟᱞᱟᱜ ᱛᱮ ᱦᱤᱡᱩᱜᱼᱟᱭ᱾ 10 ᱵᱟᱦᱨᱮ ᱞᱟᱹᱭ ᱢᱟᱠᱚ ᱞᱟᱹᱭᱟ, ᱛᱟᱢᱤᱞᱱᱟᱰᱩ ᱠᱚ, ᱦᱟᱭᱫᱨᱟᱵᱟᱫ ᱠᱚ, ᱚᱠᱟ ᱥᱮᱫ ᱚᱱᱟ ᱫᱚ? ᱚᱱᱟ ᱴᱨᱮᱱ ᱠᱚᱛᱮ ᱠᱚ ᱪᱟᱞᱟᱜᱼᱟ᱾ ᱴᱨᱮᱱ ᱠᱚᱛᱮ ᱵᱟᱝ? ᱟᱫᱚ? ᱢᱤᱫ ᱰᱚᱸᱰᱮᱠ ᱨᱮᱫᱚ ᱵᱟᱠᱚ ᱥᱮᱴᱮᱨᱚᱜᱼᱟ᱾ ᱵᱟᱝᱟ᱾ ᱥᱚᱸᱜᱮ ᱥᱚᱝ ᱪᱮᱥᱴᱟᱭ ᱵᱤᱱ ᱞᱚᱜᱚᱱ ᱧᱚᱜ ᱦᱤᱡᱩᱜ᱾ ᱫᱚᱦᱚᱭᱮᱫᱼᱟ ᱞᱤᱧ᱾ ᱟᱹᱛᱩ ᱡᱚᱛᱚ ᱵᱚᱫᱱᱟᱢ ᱪᱟᱵᱟ ᱠᱮᱫᱟ᱾ ᱵᱚᱫᱱᱟᱢ ᱟᱠᱟᱱᱟ ᱟᱹᱛᱩ, ᱱᱚᱣᱟ ᱥᱚᱡᱷᱮ ᱦᱩᱭᱩᱜᱼᱟ, ᱵᱚᱸᱜᱟ ᱵᱩᱨᱩ ᱦᱩᱭᱩᱜᱼᱟ ᱟᱨᱦᱚᱸ᱾ ᱢᱟᱹᱡᱷᱤ ᱦᱟᱲᱟᱢ ᱛᱟᱠᱚ ᱠᱚ ᱨᱟᱹᱜᱤᱜ ᱠᱟᱱᱟ᱾ ᱠᱷᱚᱵᱚᱨ ᱞᱤᱧ ᱞᱟᱹᱭ ᱩᱛᱟᱹᱨᱟᱜ ᱵᱤᱱᱟ᱾ ᱵᱮᱥ ᱴᱷᱤᱠᱮᱢ ᱮᱢ ᱟᱠᱟᱫᱮᱭᱟ ᱚᱱᱟ? ᱵᱟᱹᱧ ᱨᱚᱲ ᱦᱚᱪᱚ ᱟᱫᱮᱭᱟ ᱱᱟ᱾ ᱵᱟᱢ ᱨᱚᱲ ᱦᱚᱪᱚ ᱟᱫᱮᱭᱟ? ᱪᱮᱫ ᱦᱟᱹᱞᱩ ᱦᱟᱹᱞᱩ ᱵᱟᱲᱟ ᱠᱮᱜᱼᱟ, ᱪᱮᱫ ᱠᱚᱛᱟ ᱨᱮ ᱞᱟᱹᱭᱟᱭ ᱢᱮᱱᱛᱮ? ᱮᱱᱟ ᱚᱱᱠᱟᱢ ᱮᱜᱮᱨ ᱠᱮᱫᱮᱭᱟ? ᱮᱱᱟ ᱚᱠᱚᱭ ᱞᱟᱹᱭ ᱟᱹᱧ ᱞᱟᱹᱭ ᱠᱟᱣᱫᱮᱭᱟ? ᱮᱱᱟ ᱵᱟᱹᱦᱩ ᱟᱫᱮ ᱚᱠᱚᱭ ᱵᱟᱹᱦᱩ ᱩᱱᱤ ᱦᱟᱸᱜ ᱮ ᱴᱷᱤᱠᱟᱹ ᱫᱟᱲᱮᱭᱟᱜ ᱠᱟᱱᱟ᱾ ᱵᱟᱢ ᱞᱟᱹᱭ ᱟᱫᱮᱭᱟ? ᱟᱨ ᱵᱮᱥ ᱟᱠᱟᱱᱟ᱾ ᱚᱲᱟᱜ ᱠᱟᱛᱷᱟ ᱢᱟᱧ ᱞᱟᱹᱭ ᱠᱟᱣᱫᱮ, ᱚᱲᱟᱜ ᱦᱤᱡᱩᱜ ᱨᱚᱯᱚᱲ ᱠᱟᱱᱟ, ᱚᱱᱟ ᱦᱚᱸᱢ ᱞᱟᱹᱭ ᱚᱱᱟ ᱦᱚᱸᱧ ᱞᱟᱹᱭ ᱠᱟᱜᱼᱟ᱾ ᱵᱩᱡᱷᱟᱹᱣ ᱦᱚᱲ ᱫᱚᱭ ᱵᱩᱡᱷᱟᱹᱣ, ᱵᱟᱝ ᱵᱩᱡᱷᱟᱹᱣ ᱦᱚᱲ ᱫᱚ ᱵᱟᱭ ᱵᱩᱡᱷᱟᱹᱣ ᱫᱟᱲᱮᱭᱟᱜᱼᱟᱭ᱾ ᱟᱡᱤᱡ ᱵᱟᱹᱦᱩ ᱜᱮᱛᱚ ᱚᱱᱠᱟᱜ ᱠᱟᱱ᱾ ᱟᱨ ᱛᱚᱵᱮ ᱡᱮ ᱵᱟᱭ ᱥᱮᱴᱮᱨᱚᱜ ᱠᱷᱟᱱ ᱫᱚᱭ ᱛᱟᱺᱜᱤᱭᱟᱞᱟᱝ ᱵᱟᱨᱥᱤᱧ ᱯᱮ ᱢᱟᱦᱟ, ᱵᱟᱭ ᱥᱮᱴᱮᱨᱚᱜ ᱠᱷᱟᱱ ᱫᱚ ᱟᱞᱟᱝ ᱦᱟᱸᱜ ᱞᱟᱝ ᱧᱮᱞᱟ᱾ ᱱᱚᱣᱟ ᱠᱟᱛᱷᱟ ᱜᱮ ᱱᱟ ᱞᱟᱹᱞᱟᱹᱭᱤᱧ ᱦᱮᱡ ᱞᱮᱱᱟ᱾ ᱮᱱᱟ ᱢᱟᱥᱮ ᱱᱚᱝᱠᱟ ᱵᱟ᱾ ᱮᱱᱟ ᱟᱹᱲᱤᱥ ᱜᱤᱧ ᱵᱩᱡᱷᱟᱹᱣ ᱠᱮᱜᱼᱟ ᱤᱧ ᱢᱟ᱾ ᱮᱱᱟ ᱢᱟᱹᱭ, ᱟᱢ ᱫᱚ ᱱᱟ ᱟᱞᱚ ᱱᱟ ᱚᱱᱠᱟ ᱠᱚᱫᱚ ᱵᱟᱭ ᱴᱷᱤᱠ ᱠᱟᱱᱟ᱾ ᱮᱱᱟ ᱵᱷᱟᱜ, ᱤᱧ ᱫᱚ ᱟᱢ ᱜᱮ ᱠᱷᱟᱹᱞᱤ ᱢᱟᱹᱞᱤ ᱛᱮᱢ ᱫᱚᱥ ᱵᱟᱲᱟᱧᱟ᱾ ᱤᱧ ᱫᱚ ᱪᱤᱞᱤ ᱦᱚᱸ ᱱᱟ ᱚᱱᱠᱟ ᱠᱚᱫᱚ ᱵᱟᱹᱱᱩᱜ ᱠᱚ᱾ ᱮᱱᱟ ᱨᱩᱢ ᱱᱟᱝᱜᱟᱨ ᱠᱚ ᱵᱟᱹᱱᱩᱜ ᱛᱟᱢᱟ? ᱨᱩᱢ ᱱᱟᱢᱵᱟᱨ? ᱦᱳᱭ ᱱᱟ, ᱨᱩᱢ ᱱᱟᱝᱜᱟᱨ ᱛᱮᱠᱚ ᱨᱚᱯᱚᱲ ᱫᱚ᱾ ᱮᱱᱟ ᱨᱩᱢ ᱱᱟᱝᱜᱟᱨ ᱫᱚ ᱵᱟᱝᱟ, ᱨᱚᱝ ᱱᱚᱢᱵᱚᱨᱮᱢ ᱞᱟᱹᱭᱮᱜᱼᱟ ᱯᱟᱪᱮ? ᱦᱳᱭ ᱱᱟ, ᱚᱱᱟ ᱜᱮ ᱨᱩᱢ ᱱᱟᱢᱵᱟᱨ᱾ ᱮᱴᱟᱜ ᱱᱚᱢᱵᱚᱨ ᱠᱚ ᱦᱤᱡᱩᱜ ᱫᱚ᱾ ᱦᱳᱭ, ᱦᱳᱭ, ᱚᱱᱟ᱾ ᱮᱱᱟ ᱚᱱᱟ ᱠᱚᱫᱚ ᱤᱧ ᱫᱚ ᱵᱟᱹᱧ ᱨᱤᱥᱤᱵᱷ ᱵᱟᱲᱟᱭᱟ, ᱡᱟᱦᱟᱸᱭᱟᱜ ᱥᱮᱵᱷ ᱠᱚᱜᱼᱟ ᱚᱱᱟ ᱜᱤᱧ ᱨᱤᱥᱤᱵᱷ ᱵᱟᱲᱟᱭᱟ, ᱚᱱᱟ ᱩᱱᱠᱩ ᱥᱟᱞᱟᱜ ᱜᱤᱧ ᱠᱟᱛᱷᱟ ᱦᱳᱭ ᱱᱟ, ᱟᱞᱚᱢ ᱠᱟᱛᱷᱟ ᱵᱟᱲᱟᱜᱼᱟ, ᱠᱟᱛᱷᱟ ᱠᱷᱟᱨᱟᱯᱚᱜᱼᱟ ᱵᱟᱠᱷᱟᱱ᱾ ᱟᱫᱚ ᱤᱧ ᱠᱚᱫᱚ ᱵᱟᱹᱧ ᱚᱱᱠᱟᱱᱟ ᱱᱟ᱾ ᱦᱳᱭ ᱱᱟ᱾ ᱦᱳᱭ ᱛᱚᱵᱮ ᱢᱟ᱾ ᱦᱩᱭᱱᱟ᱾ ᱦᱳᱭ᱾ ᱱᱚᱜᱼᱚᱭ ᱱᱚᱣᱟ ᱠᱟᱛᱷᱟ ᱜᱮ ᱞᱟᱹᱞᱟᱹᱭ ᱧᱮᱞ ᱞᱟᱢᱟᱧ ᱥᱮᱱᱚᱜ ᱠᱟᱱᱟ, ᱦᱳᱭ᱾ ᱦᱳᱭ, ᱟᱫᱚ ᱦᱚᱧᱦᱟᱨᱤᱧ ᱦᱮᱡ ᱞᱮᱱ ᱜᱮ, ᱪᱮᱫ ᱦᱟᱸᱜ ᱯᱷᱚᱭᱥᱟᱞᱟ? ᱪᱮᱫ ᱯᱷᱟᱭᱥᱟᱞᱟᱜ ᱠᱟᱱᱟ ᱞᱟᱝ ᱧᱮᱞᱮᱭᱟ᱾ ᱮ ᱜᱚ, ᱚᱠᱟᱭᱮᱱᱟᱢ? ᱚᱠᱟᱭᱮᱱᱟᱢ ᱜᱚ? ᱦᱮᱸ? ᱚᱠᱟᱭᱮᱱᱟ? ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱦᱳᱭ, ᱟᱢᱟᱜ ᱠᱟᱛᱷᱟ ᱜᱤᱧ ᱩᱭᱦᱟᱹᱨᱮᱜᱼᱟ᱾ ᱱᱩᱭ ᱦᱚᱲ ᱫᱚ ᱚᱠᱟᱭᱮᱱᱟᱭ? ᱦᱚ ᱵᱟᱲᱟᱭ ᱠᱟᱱ ᱨᱮᱦᱚᱸ ᱵᱟᱭ ᱟᱸᱡᱚᱢ ᱮᱫᱟ᱾ ᱭᱟ, ᱢᱮᱱᱟᱜ ᱢᱮᱭᱟ ᱥᱮ ᱵᱟᱝ ᱚᱲᱟᱜ ᱨᱮᱫᱚ? ᱮᱱᱟ, ᱱᱩᱭ ᱦᱚᱲ ᱢᱟ ᱟᱹᱰᱤ ᱴᱟᱴᱠᱟᱭ ᱥᱮᱴᱮᱨᱮᱱ ᱫᱚ᱾ ᱵᱮᱯᱟᱨ ᱪᱮᱫ? ᱟᱨᱦᱚᱸ ᱟᱹᱰᱤ ᱨᱟᱹᱜᱤ ᱨᱟᱹᱜᱤ ᱜᱮ ᱨᱚᱲᱮᱜᱼᱟᱭ᱾ ᱯᱷᱳᱱ ᱵᱟᱝ, ᱪᱮᱫ ᱦᱚᱸ ᱵᱟᱝ᱾ ᱟᱹᱰᱤ ᱴᱟᱴᱠᱟᱭ ᱥᱮᱴᱮᱨᱮᱱ ᱫᱚ᱾ ᱪᱮᱫ ᱤᱧ ᱪᱤᱠᱟᱹᱭᱟ? ᱵᱚᱛᱚᱨ ᱜᱤᱧ ᱵᱩᱡᱷᱟᱹᱣᱮᱫ ᱫᱚ, ᱟᱹᱰᱤ ᱨᱟᱹᱜᱤ ᱨᱟᱹᱜᱤ ᱜᱮ ᱨᱚᱲᱮᱫ ᱫᱚᱭ᱾ ᱮ ᱜᱚ, ᱛᱤᱨᱮᱢ ᱥᱮᱴᱮᱨᱮᱱᱟ? ᱛᱤᱨᱤᱧ ᱥᱮᱴᱮᱨᱮᱱᱟ? ᱦᱳᱭ᱾ ᱡᱟᱦᱟᱸ ᱛᱤᱨᱮ ᱟᱢ ᱫᱚ ᱚᱠᱟᱨᱮ ᱪᱟᱞᱟᱣ ᱞᱮᱱ ᱛᱟᱦᱮᱸᱫ? ᱚᱱᱟ ᱠᱟᱛᱷᱟ ᱫᱚ ᱵᱟᱫ ᱠᱟᱜ ᱢᱮ᱾ ᱪᱚᱞᱚ, ᱪᱚᱞᱚ, ᱚᱲᱟᱜ ᱥᱮᱫ ᱨᱮ ᱫᱩᱲᱩᱵ ᱢᱮ, ᱪᱚᱞᱚ᱾ ᱦᱟᱯᱮ, ᱤᱧ ᱢᱟᱲᱟᱝ ᱠᱟᱛᱷᱟ ᱱᱚᱰᱮᱧ ᱠᱩᱞᱤᱭᱮᱫ ᱢᱮᱭᱟ, ᱟᱢ ᱚᱠᱟᱛᱮ ᱪᱟᱞᱟᱣ ᱞᱮᱱ ᱛᱟᱦᱮᱸᱫ? ᱟᱨ ᱯᱷᱳᱱ ᱫᱚ ᱥᱟᱨᱟᱱᱤ ᱫᱚ ᱪᱮᱫ? ᱴᱟᱺᱰᱤ ᱡᱚᱝ ᱤᱧ ᱪᱟᱞᱟᱣ ᱞᱮᱱᱟ᱾ ᱭᱟ, ᱴᱟᱺᱰᱤ ᱡᱚᱝ ᱨᱮᱦᱚᱸ ᱟᱢ ᱫᱚ ᱯᱷᱳᱱ᱾ ᱢᱟᱥᱮ᱾ ᱯᱷᱳᱱ ᱫᱚ ᱚᱠᱟᱨᱤᱧ ᱵᱟᱹᱜᱤᱭᱟ ᱢᱟᱥᱮ, ᱩᱱᱟᱹᱜ ᱴᱟᱠᱟ ᱨᱮᱱᱟᱜ ᱯᱷᱳᱱ? ᱢᱟᱥᱮ, ᱢᱟᱥᱮ, ᱯᱷᱳᱱ ᱧᱮᱞ ᱞᱮᱜᱮ ᱢᱟᱲᱟᱝ᱾ ᱪᱤᱠᱟᱹᱭᱟᱢ ᱯᱷᱳᱱ ᱫᱚ? ᱭᱟ, ᱯᱷᱳᱱ ᱢᱟᱲᱟᱝ ᱧᱮᱞ ᱞᱮᱜᱮ᱾ ᱪᱤᱠᱟᱹᱭᱟᱢ ᱥᱮ ᱯᱷᱳᱱ ᱫᱚ? ᱪᱤᱠᱟᱹᱭᱟᱹᱧ ᱯᱷᱳᱱ ᱢᱟᱱᱮ ᱫᱚ? ᱟᱢ ᱫᱚ ᱚᱱᱟ ᱯᱷᱳᱱ ᱩᱭᱦᱟᱹᱨ ᱠᱟᱛᱮ ᱜᱮᱢ ᱦᱮᱡ ᱟᱠᱟᱱᱟ᱾ ᱯᱷᱳᱱ ᱩᱭᱦᱟᱹᱨ ᱠᱟᱛᱮ ᱫᱚ ᱵᱟᱝᱟ, ᱢᱟᱲᱟᱝ ᱢᱟᱥᱮ ᱯᱷᱳᱱ ᱢᱟᱥᱮ᱾ ᱦᱟᱯᱮ, ᱫᱮᱥᱮ ᱯᱷᱳᱱ ᱫᱮ ᱢᱟᱲᱟᱝ᱾ ᱱᱚᱣᱟ ᱡᱚ ᱴᱷᱚᱭᱟ ᱥᱮᱵ ᱟᱠᱟᱱ ᱫᱚ ᱚᱠᱚᱭᱟᱜ ᱱᱚᱢᱵᱚᱨ ᱠᱟᱱᱟ ᱱᱚᱣᱟ? ᱚᱱᱟ ᱵᱟ? ᱦᱳᱭ᱾ ᱚᱱᱟ ᱫᱚ ᱤᱧ ᱫᱟᱫᱟ ᱦᱚᱲᱟᱜ᱾ ᱟᱢ ᱫᱟᱫᱟ ᱦᱚᱲᱟᱜ? ᱦᱳᱭ᱾ ᱟᱨ ᱚᱱᱟ ᱠᱚᱞ ᱨᱮᱡᱤᱥᱴᱟᱨ ᱨᱮ ᱫᱮᱠᱷᱟᱭ ᱫᱚ 12 ᱛᱟᱹᱨᱤᱠᱷ ᱦᱤᱞᱳᱜ ᱧᱤᱫᱟᱹ ᱡᱚ 12ᱴᱟ ᱯᱚᱨᱮᱢ ᱨᱚᱯᱚᱲ ᱠᱟᱱ ᱫᱚ 25 ᱢᱤᱱᱤᱴ, ᱚᱱᱟ ᱫᱚ? ᱚᱱᱟ ᱵᱟ? ᱦᱳᱭ᱾ ᱚᱱᱟ ᱫᱚ ᱤᱧ ᱠᱩᱢᱟᱹᱝᱟᱜ ᱞᱟᱡ ᱦᱟᱹᱥᱩᱭᱮ ᱠᱟᱱ ᱛᱟᱦᱮᱸᱫ᱾ ᱟᱢ ᱠᱩᱢᱟᱹᱝᱟᱜ ᱞᱟᱡ ᱦᱟᱹᱥᱩᱭᱮ ᱠᱟᱱ ᱛᱟᱦᱮᱸᱫ᱾ ᱚᱱᱟ ᱱᱚᱢᱵᱚᱨ ᱛᱮᱜᱮ ᱟᱢ ᱠᱩᱢᱟᱹᱝᱟᱜ, ᱚᱱᱟ ᱱᱚᱢᱵᱚᱨ ᱛᱮᱜᱮ ᱟᱢ ᱫᱟᱫᱟ ᱦᱟᱜ᱾ 10 ᱛᱟᱹᱨᱤᱠᱷ ᱦᱤᱞᱳᱜ 42 ᱢᱤᱱᱤᱴ 17 ᱥᱮᱠᱮᱱᱰ᱾ ᱱᱚᱣᱟ ᱫᱚ? ᱚᱱᱟ ᱵᱟ? ᱦᱳᱭ᱾ ᱚᱱᱟ ᱫᱚ ᱩᱱᱤ ᱤᱨᱤᱞᱤᱧ ᱠᱚᱲᱟ ᱠᱩᱭᱟᱹᱭ ᱯᱷᱳᱱ ᱞᱮᱜᱼᱟ᱾ ᱭᱟ ᱠᱩᱭᱟᱹ, ᱱᱚᱣᱟ ᱱᱚᱢᱵᱚᱨ ᱛᱮᱜᱮ ᱤᱨᱤᱞ ᱢᱮ ᱠᱚᱲᱟ ᱠᱩᱭᱟᱹᱭ ᱯᱷᱳᱱ ᱠᱮᱭᱟ, ᱱᱚᱣᱟ ᱱᱚᱢᱵᱚᱨ ᱛᱮᱜᱮ ᱟᱢ ᱫᱟᱫᱟ ᱦᱚᱲᱮ ᱯᱷᱳᱱ ᱠᱮᱭᱟ, ᱱᱚᱣᱟ ᱛᱮᱜᱮ ᱡᱷᱚᱛᱚ ᱦᱚᱲ ᱠᱚ ᱯᱷᱳᱱᱮᱭᱟ᱾ ᱦᱮᱸ? ᱡᱟᱦᱟᱸ ᱩᱱᱠᱤᱱ ᱵᱟᱹᱦᱩ ᱛᱟᱹᱠᱤᱱ ᱠᱤᱱ ᱞᱟᱹᱭᱮᱫ ᱛᱟᱦᱮᱸᱫ ᱯᱷᱳᱱ ᱠᱟᱛᱮ ᱤᱧ, ᱱᱚᱣᱟ ᱫᱚ ᱴᱷᱤᱠ ᱠᱟᱛᱷᱟ ᱜᱮᱠᱤᱱ ᱞᱟᱹᱭᱮᱫ ᱛᱟᱦᱮᱸᱫ᱾ ᱢᱤᱫᱴᱟᱝ ᱱᱚᱢᱵᱚᱨ ᱛᱮᱜᱮ ᱟᱢ ᱫᱚ ᱡᱷᱚᱛᱚ ᱦᱚᱲ ᱠᱚ ᱯᱷᱳᱱᱟᱢ ᱠᱟᱱᱟ᱾ ᱟᱢ ᱰᱷᱤᱢᱱᱤ ᱫᱚ ᱵᱟᱦᱨᱮᱧ ᱪᱟᱞᱟᱣ ᱟᱠᱟᱱᱟ, ᱱᱚᱣᱟ ᱯᱷᱟᱭᱫᱟᱢ ᱩᱴᱷᱟᱹᱣᱟ᱾ ᱮ, ᱟᱸᱡᱚᱢᱚᱜ ᱠᱷᱟᱱ ᱫᱚ ᱟᱹᱰᱤ ᱵᱚᱛᱚᱨ ᱠᱟᱱᱟ᱾ ᱠᱷᱟᱹᱞᱤ ᱞᱩᱛᱩᱨ ᱢᱟ ᱴᱟᱲᱟᱝ ᱴᱟᱲᱟᱝ ᱟᱸᱡᱚᱢᱮᱱ, ᱟᱭᱳ, ᱟᱭᱳ, ᱟᱭᱳ᱾ ᱱᱟ ᱞᱚᱜᱚᱱ ᱱᱟ᱾ ᱛᱟᱲᱟᱢ ᱢᱮ ᱱᱟ, ᱞᱚᱜᱚᱱ ᱱᱟ᱾ ᱟᱭᱳ, ᱱᱟ ᱛᱟᱲᱟᱢ ᱢᱮ ᱱᱟ᱾ ᱮ ᱱᱟ, ᱦᱟᱯᱮᱧ ᱛᱟᱲᱟᱢᱮᱜᱼᱟ, ᱞᱚᱜᱚᱱ ᱫᱟᱹᱲ ᱢᱮ ᱱᱟ, ᱫᱟᱹᱭᱟᱢ᱾ ᱱᱚᱰᱮ ᱢᱳᱵᱟᱭᱤᱞ ᱛᱮ ᱪᱷᱚᱵᱤ᱾ ᱮ ᱦᱮ, ᱦᱚᱧᱦᱟᱨ ᱤᱧᱟᱹᱜ ᱡᱚᱴᱮᱫ ᱵᱟᱝ ᱜᱟᱱᱚᱜᱼᱟ ᱥᱮ? ᱮ ᱵᱟ, ᱮ ᱵᱟ, ᱦᱟᱯᱮ, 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 ᱟᱲᱟᱜ ᱞᱮᱵᱤᱱ, ᱟᱲᱟᱜ ᱞᱮᱵᱤᱱ᱾ ᱦᱮᱸ? ᱟᱲᱟᱜ ᱞᱮᱵᱤᱱ᱾ ᱦᱮᱸ? ᱱᱟᱥᱮᱱᱟᱜ ᱟᱲᱟᱜ᱾ ᱮ ᱵᱟ, ᱟᱲᱟᱜ ᱮ ᱵᱤᱱ ᱥᱮ᱾ ᱟᱲᱟᱜ ᱞᱮᱵᱤᱱ᱾ ᱦᱮᱸ, ᱥᱟᱵ ᱠᱟᱛᱮ᱾ ᱮᱱᱟ ᱪᱮᱫᱟᱜ ᱮᱢ ᱫᱟᱞᱮ ᱠᱟᱱᱟ ᱚᱱᱠᱟ ᱫᱚ ᱢᱟᱥᱮ? ᱤᱧ ᱫᱚ ᱵᱟᱹᱧ ᱫᱟᱞᱮ ᱠᱟᱱᱟ ᱱᱟ᱾ ᱟᱫᱚ? ᱟᱡ ᱮ ᱫᱟᱞᱤᱧ ᱠᱟᱱᱟ᱾ ᱢᱮᱫ ᱠᱚᱫᱚ ᱢᱮᱱᱟᱜ ᱛᱟᱢᱟ ᱥᱮ ᱵᱟᱝ? ᱮᱴᱟᱜ ᱮᱴᱟᱜ ᱜᱮᱢ ᱧᱮᱧᱮᱞᱟ᱾ ᱢᱟᱱᱮ ᱟᱢ ᱠᱚ ᱫᱟᱞᱮᱫ ᱢᱮᱭᱟ ᱵᱟᱝ? ᱵᱟᱹᱦᱩ, ᱫᱤᱥᱟᱹ ᱥᱟᱦᱟᱵ ᱵᱤᱱ, ᱫᱤᱥᱟᱹ᱾ ᱦᱟᱯᱮ, ᱦᱟᱯᱮ᱾ ᱥᱟᱦᱟᱵ ᱵᱤᱱ, ᱦᱟᱯᱮ ᱦᱚᱪᱚ ᱵᱤᱱ᱾ ᱵᱷᱤᱲᱟᱹᱣ ᱧᱚᱜ ᱟᱠᱟᱱᱟ, ᱦᱟᱯᱮ ᱱᱤᱛ ᱵᱟᱹᱵᱤᱱ ᱫᱟᱞ ᱫᱟᱲᱮᱭᱟᱭᱟ, ᱵᱟᱹᱵᱤᱱ ᱡᱚᱴᱮᱫ ᱫᱟᱲᱮᱭᱟᱭᱟ᱾ ᱤᱧ ᱦᱟᱸᱜ ᱵᱟᱹᱵᱤᱱ ᱡᱚᱴᱮᱫ ᱤᱧᱟ, ᱤᱧ ᱱᱤᱛᱤᱧ ᱵᱷᱤᱲᱟᱹᱣ ᱟᱠᱟᱱᱟ᱾ ᱱᱚᱰᱮ ᱥᱟᱵ ᱠᱟᱹᱧ ᱢᱮ, ᱵᱟᱠᱚ ᱡᱚᱴᱮᱫ ᱢᱮᱭᱟ ᱤᱧ ᱠᱷᱟᱡ ᱱᱚᱰᱮ᱾ ᱱᱚᱰᱮ ᱠᱚᱭᱚᱜ ᱵᱤᱱ, ᱦᱟᱱᱟ ᱯᱷᱳᱱ ᱠᱚᱭᱚᱜ ᱵᱤᱱ, ᱦᱟᱱᱮ ᱯᱷᱳᱱ ᱧᱮᱞ ᱵᱤᱱ᱾ ᱱᱚᱣᱟ ᱠᱚ ᱢᱟ ᱦᱟᱯᱮ, ᱦᱟᱯᱮᱧ ᱫᱮᱠᱷᱟᱣ ᱵᱤᱱ ᱠᱟᱱᱟ᱾ ᱧᱮᱞ ᱵᱤᱱ, ᱧᱮᱞ ᱵᱤᱱ ᱥᱮ, ᱱᱚᱣᱟ ᱱᱚᱢᱵᱚᱨ ᱛᱮ ᱱᱚᱰᱮ ᱫᱚᱦᱚ ᱞᱮᱵᱤᱱ᱾ ᱫᱚᱦᱚᱭ ᱵᱤᱱ ᱱᱚᱰᱮ᱾ ᱦᱚᱸ, ᱦᱚᱸ᱾ ᱦᱟᱯᱮ ᱞᱤᱧ ᱥᱟᱵ ᱞᱮᱜᱮ᱾ ᱚᱠᱟ ᱱᱚᱢᱵᱚᱨ? ᱱᱚᱣᱟ ᱱᱟ? ᱦᱳᱭ, ᱚᱱᱮ ᱚᱱᱟ, ᱚᱱᱮ ᱚᱱᱟ ᱱᱚᱢᱵᱚᱨ᱾ ᱠᱚᱭᱚᱜ ᱵᱤᱱ ᱥᱮ᱾ ᱢᱟᱥᱮ ᱞᱟᱹᱭ, ᱚᱠᱟ ᱱᱚᱢᱵᱚᱨ? ᱢᱟᱥᱮ ᱞᱟᱹᱭ ᱵᱤᱱ ᱫᱚᱥᱨᱟ᱾ ᱚᱱᱮ ᱚᱱᱟ ᱱᱚᱢᱵᱚᱨ᱾ ᱦᱳᱭ, ᱞᱤᱧ ᱴᱷᱤᱠ᱾ ᱚᱱᱮ ᱚᱱᱟ ᱛᱚ? ᱱᱚᱣᱟ ᱱᱚᱢᱵᱚᱨ᱾ ᱧᱮᱞ ᱵᱤᱱ᱾ ᱦᱳᱭ, ᱫᱚᱦᱚᱭ ᱵᱤᱱ᱾ ᱚᱱᱟ, ᱚᱱᱟ᱾ ᱱᱚᱜᱼᱚᱭ ᱱᱚᱣᱟ ᱵᱟ᱾ ᱦᱳᱭ, ᱦᱳᱭ᱾ ᱮ ᱫᱟᱹᱭ᱾ ᱦᱮᱸ? ᱮᱱᱟ ᱚᱱᱠᱟ ᱛᱮᱫᱚ ᱠᱟᱞᱚᱢ ᱨᱮᱦᱚᱸ ᱚᱱᱟ ᱱᱚᱢᱵᱚᱨ ᱵᱟᱢ ᱴᱷᱤᱠᱟᱹᱭᱟ᱾ ᱪᱮᱫᱟᱜ? ᱮᱱᱟ ᱚᱸᱰᱮᱢ ᱫᱚᱦᱚᱭᱮᱜᱼᱟ, ᱱᱩᱭᱮ ᱥᱟᱵᱮᱜᱼᱟ, ᱟᱨ ᱩᱱᱤ ᱫᱚᱦᱚᱭᱮᱜᱼᱟ, ᱟᱢᱮᱢ ᱥᱟᱵᱮᱜᱼᱟ, ᱚᱱᱠᱟ ᱫᱚ ᱛᱤᱥ ᱨᱮ ᱱᱟᱵᱤᱱ ᱮᱱᱟ ᱟᱫᱚ? ᱦᱚᱧᱦᱟᱨ ᱠᱟᱱ ᱫᱚ ᱨᱮ ᱡᱚᱴᱮᱫ ᱵᱟᱝ ᱜᱟᱱᱚᱜ ᱠᱟᱱ ᱫᱚ᱾ ᱟᱢ ᱜᱮᱥᱮ ᱵᱟᱢ ᱡᱚᱴᱮᱫᱼᱟ, ᱫᱟᱹᱭ ᱢᱟᱭ ᱡᱚᱴᱮᱫ ᱟᱭ᱾ ᱫᱟᱹᱭ ᱡᱚᱴᱮᱫ ᱛᱮᱢᱟ ᱛᱟᱯᱟᱢ ᱠᱟᱱ ᱫᱚᱠᱤᱱ᱾ ᱱᱤᱛᱚᱜ ᱫᱚ ᱟᱞᱟᱝ ᱢᱮᱱᱟᱜ ᱞᱟᱝ ᱫᱚ ᱵᱟᱭ ᱛᱟᱯᱟᱢ᱾ ᱵᱟᱝᱟ, ᱱᱚᱣᱟ ᱥᱟᱵ ᱦᱚᱪᱚ ᱠᱟᱫᱮᱭᱟᱹᱧ ᱯᱟᱨᱟ, ᱠᱚᱨᱮᱱᱴ ᱞᱮᱠᱟ, ᱢᱟᱱᱮ ᱤᱱᱟᱹ ᱠᱷᱟᱡ, ᱟᱸᱡᱚᱢ ᱢᱮ᱾ ᱵᱟᱹᱠᱤᱱ ᱫᱟᱹᱲ ᱫᱟ᱾ ᱡᱩᱫᱤ ᱦᱟᱸᱜ ᱮ ᱫᱟᱞᱮᱭᱟ, ᱥᱟᱸᱜᱮ ᱥᱟᱝ ᱡᱚᱴᱮᱫ ᱛᱟᱨᱟᱭᱮᱢ᱾ ᱴᱮᱱᱥᱚᱱ ᱪᱟᱵᱟᱭᱮᱱᱟᱹᱧ ᱤᱧ ᱫᱚ᱾ ᱟᱸᱡᱚᱢ ᱢᱮ᱾ ᱦᱚᱸ᱾ ᱱᱚᱣᱟ ᱱᱚᱢᱵᱚᱨ ᱛᱮ ᱦᱟᱸᱜ ᱪᱤᱠᱟᱹ ᱨᱚᱯᱚᱲ ᱠᱟᱱ ᱛᱟᱦᱮᱸᱫ? ᱨᱚᱯᱚᱲ ᱠᱟᱱᱟ, ᱧᱮᱞ ᱵᱤᱱ ᱛᱤᱱᱟᱹᱜ ᱫᱷᱟᱣ ᱥᱤᱧ ᱧᱤᱫᱟᱹ ᱨᱚᱯᱚᱲ ᱠᱟᱱᱟ, ᱚᱫᱷ ᱜᱷᱚᱱᱴᱮ 42 ᱢᱤᱱᱤᱴ, 1 ᱜᱷᱚᱱᱴᱟ ᱞᱮᱠᱟ ᱦᱚᱸ ᱨᱚᱯᱚᱲ ᱠᱟᱱᱟ᱾ ᱟᱫᱚ ᱦᱳᱭ, ᱚᱱᱟ ᱢᱟᱧ ᱵᱩᱡᱷᱟᱹᱣ ᱠᱮᱫ, ᱟᱫᱚ ᱵᱮᱜᱽ ᱠᱚ ᱵᱟᱹᱵᱤᱱ ᱫᱚᱦᱚ ᱞᱮᱫᱼᱟ, ᱫᱚᱦᱚ ᱠᱟᱛᱮ ᱫᱟᱠᱟ ᱵᱮᱜᱽ ᱠᱚ ᱵᱟᱝᱟ, ᱦᱟᱯᱮ, ᱟᱹᱞᱤᱧ ᱫᱚ ᱨᱟᱹᱜᱤ ᱵᱟᱝ ᱧᱟᱢᱚᱜ ᱠᱟᱱ ᱜᱮᱭᱟ᱾ ᱫᱟᱠᱟ ᱠᱚ ᱠᱟᱹᱴᱤᱡ ᱡᱚᱢ ᱤᱫᱤ ᱠᱟᱛᱮ ᱟᱫᱚ ᱦᱟᱸᱜ ᱤᱧ ᱟᱫᱚ ᱚᱠᱚᱭ ᱞᱟᱹᱭ ᱠᱟᱜ ᱢᱮᱭᱟ? ᱚᱱᱟ ᱠᱟᱛᱷᱟ ᱢᱟ ᱵᱟᱢ ᱞᱟᱹᱭ ᱫᱚ᱾ ᱚᱠᱚᱭ ᱞᱟᱹᱭ ᱠᱟᱣᱫᱤᱧᱟ? ᱤᱧ ᱫᱚ ᱡᱟᱦᱟᱸ ᱜᱮᱠᱚ ᱞᱟᱹᱭ ᱟᱹᱫᱤᱧ, ᱴᱷᱤᱠ ᱠᱟᱛᱷᱟ ᱜᱮᱠᱚ ᱞᱟᱹᱭ ᱠᱟᱣᱫᱤᱧ ᱠᱷᱟᱹᱛᱤᱨ ᱛᱮ ᱤᱧ ᱴᱷᱤᱠ ᱯᱨᱚᱢᱟᱬ ᱤᱧ ᱮᱢ ᱠᱮᱫᱟ ᱥᱮ ᱵᱟᱝ? ᱮ ᱵᱟ, ᱦᱟᱯᱮ, ᱩᱞᱤ ᱫᱟᱜ ᱯᱟᱹᱥᱤᱨᱚᱜ ᱠᱟᱱᱟ ᱦᱟᱸᱜ, ᱦᱚᱧᱦᱟᱨ ᱱᱚᱣᱟ ᱡᱚᱴᱮᱫ ᱠᱤᱫᱤᱧᱟ ᱵᱤᱱ ᱦᱟᱸᱜ, ᱩᱞᱤ ᱫᱟᱜ ᱛᱮ᱾ ᱦᱳᱭ ᱵᱟ᱾ ᱱᱚᱣᱟ ᱫᱚ ᱵᱟᱭ ᱴᱷᱤᱠᱚᱜ ᱠᱟᱱᱟ ᱱᱚᱰᱮ᱾ ᱩᱱᱟᱹᱜ ᱡᱳᱨ ᱵᱤᱱ ᱨᱚᱲᱮᱫᱼᱟ, ᱟᱹᱞᱤᱧ ᱪᱮᱫ ᱥᱟᱢᱟᱝ ᱠᱟᱛᱮ ᱱᱚᱰᱮ ᱩᱞᱤ ᱫᱟᱜ ᱛᱮ ᱡᱚᱴᱮᱫ ᱮᱱ ᱫᱚᱵᱤᱱ? ᱟᱢ ᱦᱚᱸ ᱟᱫᱚ ᱦᱟᱱᱛᱮ ᱧᱚᱜ ᱤᱭᱟᱹᱭ ᱢᱮ, ᱥᱟᱢᱱᱟᱭ ᱢᱮ᱾ ᱚᱱᱟ ᱠᱚ ᱥᱟᱵᱟ ᱥᱮ ᱵᱟᱝ? ᱢᱚᱪᱟ ᱜᱮᱢ ᱠᱚᱭᱚᱜ ᱠᱟᱜ ᱠᱟᱱ ᱩᱞᱤ ᱫᱟᱜ ᱛᱮ ᱡᱚᱴᱮᱫᱟᱜ ᱫᱚ᱾ ᱚᱱᱟ ᱫᱚ ᱵᱟᱠᱚ ᱥᱟᱵᱟ, ᱚᱱᱟ ᱫᱚ ᱯᱷᱟᱹᱱᱴᱤᱞᱚᱜ ᱠᱟᱱ ᱫᱚ᱾ ᱯᱷᱟᱹᱱᱴᱤᱞ ᱠᱟᱛᱮ ᱦᱚᱸ ᱚᱱᱟ ᱢᱟ ᱟᱹᱠᱤᱱᱟᱜ ᱠᱟᱱᱟ ᱥᱮ᱾ ᱟᱹᱠᱤᱱᱟᱜ᱾ ᱵᱟᱹᱞᱤᱧ ᱯᱷᱟᱹᱱᱴᱤᱞ ᱞᱮᱠᱟ ᱟᱹᱰᱤ ᱜᱟᱱ ᱫᱚ, ᱵᱟᱠᱷᱟᱱ ᱜᱩᱨᱤᱡ ᱫᱟᱜ ᱛᱤᱨᱯᱤ ᱡᱚᱝ ᱵᱤᱱ ᱦᱟᱸᱜ, ᱪᱤᱠᱟᱹᱭᱮᱱᱟ? ᱪᱮᱞᱮ? ᱚᱱᱟ ᱢᱟ ᱠᱟᱛᱷᱟ ᱜᱮ ᱡᱮ, ᱟᱫᱚ ᱟᱹᱵᱤᱱ ᱡᱟᱦᱟᱸ ᱵᱤᱱ ᱠᱟᱹᱢᱤᱭᱮᱫᱼᱟ ᱥᱮ ᱱᱚᱰᱮ ᱫᱤᱥᱚᱢ ᱦᱚᱲ ᱠᱚ ᱟᱸᱡᱚᱢ ᱧᱟᱢᱮᱫ᱾ ᱫᱤᱥᱚᱢ ᱦᱚᱲ ᱠᱚ ᱟᱸᱡᱚᱢ ᱧᱟᱢᱮᱜᱼᱟ᱾ ᱟᱹᱞᱤᱧ ᱫᱚ ᱚᱯᱚᱢᱟᱱ ᱨᱟᱹᱜᱤ ᱜᱮᱞᱤᱧ ᱵᱩᱡᱷᱟᱹᱣ ᱪᱟᱵᱟ ᱠᱮᱜᱼᱟ᱾ ᱵᱟᱹᱞᱤᱧ ᱥᱟᱦᱟᱣ ᱫᱟᱲᱮᱭᱟᱜ ᱠᱟᱱᱟ, ᱥᱟᱦᱟᱣ᱾ ᱟᱫᱚ ᱡᱟᱦᱟᱸᱭ ᱦᱚᱸ ᱱᱟ ᱚᱱᱠᱟ ᱜᱮ ᱵᱩᱡᱷᱟᱹᱣ ᱢᱟᱥᱮ᱾ ᱮ ᱫᱟᱹᱭ, ᱟᱫᱚ ᱢᱟᱱᱮ ᱦᱟᱯᱮ ᱤᱧ ᱦᱚᱧᱦᱟᱨᱤᱧ ᱛᱟᱦᱮᱸ ᱛᱩᱞᱩᱡ ᱟᱨᱦᱚᱸ᱾ ᱢᱟᱱᱮ ᱱᱩᱠᱤᱱ ᱥᱟᱨᱟᱜ ᱠᱟᱱᱟ᱾ ᱮᱱᱟ᱾ ᱟᱢ ᱫᱟᱹᱭ ᱦᱚᱸ᱾ ᱱᱚᱜᱼᱚᱭ ᱱᱚᱛᱮ ᱨᱤᱧ ᱛᱤᱸᱜᱩᱱ ᱠᱟᱱᱟ᱾ ᱮᱱᱟ ᱟᱢ ᱫᱚ ᱢᱤᱫᱴᱟᱝ ᱞᱟᱡᱟᱣ ᱵᱟᱹᱱᱩᱜ, ᱥᱚᱨᱚᱢ ᱵᱟᱹᱱᱩᱜ, ᱪᱮᱫ ᱦᱚᱸ ᱵᱟᱹᱱᱩᱜ, ᱦᱮᱸ? ᱦᱳᱭ ᱱᱟ ᱫᱟᱹᱭ᱾ ᱱᱚᱝᱠᱟᱢ ᱨᱚᱯᱚᱲᱟ ᱵᱟ? ᱮᱱᱟ ᱨᱚᱯᱚᱲ ᱠᱟᱹᱱᱟᱹᱧ ᱫᱚ ᱪᱮᱫ ᱯᱨᱚᱢᱟᱬ ᱢᱮᱱᱟᱜᱼᱟ ᱱᱟ? ᱪᱮᱫ ᱯᱨᱚᱢᱟᱬ? ᱪᱮᱫ ᱯᱨᱚᱢᱟᱬ ᱢᱮᱱᱟᱜᱼᱟ? ᱪᱮᱫ ᱯᱨᱚᱢᱟᱬ? ᱚᱪᱚᱜ ᱵᱟᱹᱦᱩ, ᱚᱪᱚᱜ ᱵᱤᱱ ᱥᱮ, ᱚᱪᱚᱜ ᱵᱤᱱ ᱥᱮ, ᱚᱪᱚᱜ ᱵᱤᱱ, ᱚᱪᱚᱜ ᱵᱤᱱ, ᱚᱪᱚᱜ ᱵᱤᱱ᱾ ᱪᱮᱫ ᱯᱨᱚᱢᱟᱬ ᱢᱮᱱᱟᱜᱼᱟ? ᱢᱳᱵᱟᱭᱤᱞ ᱨᱤᱧ ᱧᱮᱞ ᱠᱮᱜᱼᱟ, ᱟᱨᱦᱚᱸ ᱯᱨᱚᱢᱟᱬ ᱠᱷᱚᱡᱚᱜ ᱠᱟᱱᱟ ᱵᱟ? ᱚᱱᱟ ᱫᱚ ᱪᱮᱫ? ᱩᱱᱤᱭᱟᱜ ᱱᱚᱢᱵᱚᱨ ᱠᱟᱱᱟ, ᱠᱚᱲᱟᱣᱟᱜ ᱱᱚᱢᱵᱚᱨ ᱠᱟᱱᱟ ᱥᱮ ᱠᱚᱲᱟ ᱪᱮᱫ? ᱱᱚᱢᱵᱚᱨ? ᱟᱹᱰᱤ ᱡᱳᱨ ᱱᱟᱭ ᱢᱚᱪᱟ ᱫᱟᱲᱟᱜ ᱠᱟᱱᱟᱭ ᱱᱩᱭ, ᱤᱧ ᱜᱮ ᱨᱟᱹᱜᱤ ᱛᱮ ᱵᱚᱦᱚᱜ ᱩᱵ ᱯᱟᱹᱛᱩᱞ᱾ ᱮᱱᱟ ᱫᱟᱹᱭ, ᱮᱱᱟ ᱩᱱᱤ ᱫᱚᱭ ᱢᱟᱨᱟᱝ ᱜᱮᱫᱚ ᱟᱢ ᱠᱷᱚᱱ᱾ ᱟᱫᱚ ᱢᱚᱪᱟᱭᱟ᱾ ᱟᱢ ᱱᱚᱰᱮ ᱡᱚᱴᱮᱫ ᱠᱟᱛᱮ ᱛᱷᱤᱨ ᱦᱟᱛᱟᱲᱚᱜ ᱢᱮ ᱦᱟᱯᱮ᱾ ᱵᱟᱝ, ᱟᱫᱚᱢ ᱫᱟᱞ ᱩᱛᱟᱹᱨ ᱵᱟᱹᱧ ᱫᱟᱞ ᱠᱟᱜ ᱢᱮᱭᱟ᱾ ᱟᱫᱚᱢ ᱪᱤᱠᱟᱹ ᱠᱤᱫᱤᱧᱟ? ᱢᱟᱱᱮ ᱵᱚᱛᱚᱨ ᱦᱚᱪᱚᱭᱮᱫ ᱢᱮᱭᱟ᱾ ᱵᱟᱹᱦᱩ, ᱟᱸᱡᱚᱢ ᱵᱮᱱ, ᱦᱟᱯᱮ ᱟᱸᱡᱚᱢ ᱵᱮᱱ᱾ ᱴᱷᱟᱭᱩ ᱱᱚᱢᱵᱚᱨ᱾ ᱚᱱᱟᱜᱮ ᱟᱨᱦᱚᱸ ᱵᱷᱟᱹᱞᱩ, ᱟᱨᱦᱚᱸ ᱠᱟᱠᱲᱟ, ᱱᱚᱰᱮ ᱪᱤᱞᱤ ᱱᱩᱭ ᱫᱚ? ᱛᱩᱭᱩ᱾ ᱪᱮᱫ ᱠᱚᱱᱟᱢ ᱥᱮᱵᱷ ᱠᱟᱜᱼᱟ ᱱᱚᱣᱟ ᱫᱚ? ᱮᱱᱟ ᱛᱩᱭᱩ ᱠᱷᱤᱠᱲᱤ ᱛᱮᱠᱷᱟᱱ ᱫᱚ ᱵᱟᱭ ᱵᱟᱲᱟᱭ ᱧᱟᱢ ᱦᱚᱪᱚᱜᱼᱟ᱾ ᱚ ᱦᱚ, ᱵᱟᱭ ᱵᱟᱭ ᱴᱷᱤᱠᱟᱹ ᱧᱟᱢᱟᱭ ᱵᱟ᱾ ᱦᱳᱭ᱾ ᱵᱟᱹᱦᱩ, ᱟᱸᱡᱚᱢ ᱵᱤᱱ᱾ ᱛᱩᱭᱩ, ᱠᱷᱤᱠᱲᱤ, ᱠᱤᱫᱤᱧ᱾ ᱠᱟᱴᱠᱚᱢ᱾ ᱟᱹᱵᱤᱱ ᱫᱚ ᱤᱧ ᱵᱟᱧᱪᱟᱣ ᱵᱤᱱ ᱦᱮᱡ ᱟᱠᱟᱱᱟ ᱥᱮ ᱟᱹᱵᱤᱱ ᱫᱚ ᱤᱧ ᱯᱷᱟᱥᱟᱣ ᱵᱤᱱ ᱦᱮᱡ ᱟᱠᱟᱱᱟ? ᱵᱟᱧᱪᱟᱣ ᱫᱚ ᱵᱟᱧᱪᱟᱣ ᱜᱮ, ᱵᱟᱧᱪᱟᱣ ᱪᱮᱛᱟᱱ ᱨᱮ ᱜᱩᱡᱩᱜ ᱞᱮᱠᱟ ᱧᱮᱞ ᱞᱮᱠᱷᱟᱱ ᱫᱚ ᱚᱸᱰᱮ ᱫᱚᱞᱤᱧ ᱚᱣᱟᱨ ᱵᱟᱧᱪᱟᱣ ᱢᱮᱭᱟ, ᱵᱩᱡᱷᱟᱹᱣ? ᱟᱫᱚ ᱱᱚᱣᱟ ᱢᱟ ᱟᱢ ᱜᱮ ᱵᱷᱩᱞ ᱵᱟᱹᱦᱩ, ᱟᱠᱟᱫ᱾ ᱟᱹᱵᱤᱱ ᱞᱟᱹᱭ ᱵᱤᱱ ᱥᱮ᱾ ᱟᱢ ᱡᱩᱫᱤ ᱚᱠᱟ ᱞᱮᱠᱟᱢ ᱵᱟᱧᱪᱟᱜᱼᱟ? ᱵᱟᱹᱦᱩ, ᱟᱹᱵᱤᱱ ᱜᱮ ᱞᱟᱹᱭ ᱵᱤᱱ ᱥᱮ, ᱱᱚᱣᱟ ᱠᱚᱫᱚ ᱴᱷᱤᱠ ᱥᱮ ᱵᱷᱩᱞ ᱠᱟᱱᱟ? ᱡᱩᱫᱤ ᱟᱹᱞᱤᱧ ᱧᱟᱛᱟ ᱢᱮᱨᱟ ᱛᱟᱦᱮᱸ ᱛᱩᱞᱩᱡ ᱟᱨᱦᱚᱸ ᱡᱩᱫᱤ ᱱᱚᱝᱠᱟ ᱦᱟᱡᱟᱨ ᱴᱤ ᱢᱟᱹᱭᱡᱩ ᱞᱤᱧ ᱧᱟᱢ ᱠᱚᱣᱟ, ᱚᱱᱟ ᱪᱮᱫ ᱧᱟᱛᱟ ᱢᱮᱨᱟ ᱥᱟᱦᱟᱣ ᱫᱟᱲᱮᱭᱟᱜᱼᱟ? ᱵᱟᱝᱟ, ᱱᱚᱣᱟ ᱫᱚ ᱵᱟᱝᱟ, ᱵᱟᱝ, ᱱᱚᱣᱟ ᱫᱚ ᱟᱹᱰᱤ ᱵᱟᱹᱲᱤᱡ ᱠᱟᱹᱢᱤ᱾ ᱟᱨ ᱛᱚᱵᱮ ᱫᱚ, ᱟᱨ ᱛᱚᱵᱮ ᱫᱚ, ᱚᱱᱟ ᱢᱟᱦᱟ ᱨᱮ ᱠᱩᱲᱤ ᱦᱚᱯᱚᱱ ᱢᱤᱫᱴᱮᱱ ᱱᱚᱣᱟ ᱱᱚᱝᱠᱟᱱ ᱵᱷᱩᱞᱮᱢ ᱠᱟᱹᱢᱤᱭᱟ ᱟᱢ? ᱮ ᱵᱟ, ᱱᱚᱣᱟ ᱫᱚ ᱟᱹᱵᱤᱱ ᱜᱮ ᱥᱟᱵ ᱦᱟᱛᱟᱲ ᱠᱟᱜ ᱵᱤᱱ᱾ ᱱᱚᱣᱟ, ᱱᱩᱠᱤᱱ ᱠᱤᱱ ᱥᱟᱵ ᱠᱟᱱ ᱟᱨᱦᱚᱸ ᱱᱩᱠᱤᱱ ᱠᱤᱱ ᱨᱚᱯᱚᱲᱟ, ᱵᱩᱡᱷᱟᱹᱣ? ᱮ ᱫᱟᱹᱭ, ᱛᱮᱦᱮᱧ ᱞᱤᱧ ᱞᱟᱹᱭ ᱩᱛᱟᱹᱨᱟᱢ ᱠᱟᱱᱟ, ᱟᱞᱚᱢ ᱨᱚᱯᱚᱲᱟ, ᱨᱚᱯᱚᱲ ᱫᱚ ᱱᱟᱢ ᱵᱟᱹᱜᱤ ᱢᱮ᱾ ᱮᱱᱟ ᱟᱢ ᱡᱩᱫᱤ ᱱᱚᱝᱠᱟᱢ ᱨᱚᱯᱚᱲᱟ, ᱮᱱᱟ ᱟᱞᱮ ᱠᱚᱫᱚ ᱪᱮᱫ ᱞᱮ ᱥᱤᱠᱷᱱᱟᱹᱛᱚᱜᱼᱟ? ᱟᱫᱚ ᱱᱟ ᱚᱠᱟ ᱞᱮᱠᱟ ᱜᱩᱝᱜᱟᱹ ᱜᱩᱝᱜᱤ ᱠᱚ ᱞᱮᱠᱟᱧ ᱨᱚᱯᱚᱲᱟ? ᱟᱨᱦᱚᱸ ᱚᱪᱚᱜ ᱵᱤᱱ, ᱚᱪᱚᱜ ᱵᱤᱱ, ᱚᱪᱚᱜ ᱵᱤᱱ ᱥᱮ᱾ ᱞᱚᱜᱚᱱ, ᱞᱚᱜᱚᱱ ᱥᱟᱵᱤᱱ ᱢᱮ᱾ ᱜᱚᱸᱜᱟ ᱜᱩᱝᱜᱤ ᱠᱚ ᱞᱮᱠᱟ᱾ ᱫᱟᱞ ᱩᱛᱟᱹᱨ ᱢᱮᱭᱟ᱾ ᱱᱚᱰᱮ ᱤᱭᱟᱹᱢ ᱪᱟᱹᱞᱩ ᱟᱠᱟᱫ, ᱰᱷᱤᱢᱱᱤ ᱫᱚ ᱵᱟ? ᱱᱚᱰᱮ ᱵᱟᱜᱚᱢ ᱪᱟᱹᱞᱩ ᱟᱠᱟᱫ᱾ ᱮ ᱵᱟ, ᱢᱚᱪᱟ ᱥᱟᱢᱵᱲᱟᱣ ᱠᱟᱛᱮ ᱨᱚᱲ ᱧᱚᱜ ᱵᱤᱱ ᱚᱱᱟ᱾ ᱮ ᱵᱟ, ᱟᱹᱞᱤᱧ ᱠᱚ ᱢᱮᱱᱟᱜ ᱟᱹᱞᱤᱧ ᱠᱚ ᱢᱮᱱᱟᱜ ᱞᱤᱧ ᱫᱚ, ᱚᱱᱟ ᱰᱷᱤᱢᱱᱤ ᱢᱤᱢᱱᱤ ᱠᱚᱫᱚ ᱵᱮᱥ ᱵᱟᱭ ᱦᱚᱸ, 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 ᱴᱷᱤᱠ ᱜᱮᱭᱟ, ᱞᱟᱹᱭ ᱵᱷᱩᱞ ᱠᱮᱜᱼᱟ ᱞᱤᱧ ᱵᱟᱠᱷᱟᱱ᱾ ᱦᱮᱸ? ᱱᱚᱰᱮ ᱪᱷᱚᱵᱤᱢ ᱪᱟᱹᱞᱩ ᱟᱠᱟᱫ ᱵᱟ? ᱟᱫᱚ ᱨᱟᱹᱜᱤ ᱡᱳᱨ ᱛᱮᱫᱚ ᱠᱚ ᱞᱟᱹᱭ ᱜᱮᱭᱟ, ᱟᱫᱚ ᱪᱮᱫ ᱠᱚ ᱩᱭᱦᱟᱹᱨ᱾ ᱵᱩᱡᱷᱟᱹᱣ᱾ ᱱᱚᱣᱟ ᱠᱚ, ᱱᱚᱝᱠᱟᱱ ᱠᱟᱹᱢᱤ ᱠᱚᱫᱚ ᱵᱟᱭ ᱴᱷᱤᱠ ᱠᱟᱱᱟ, ᱱᱚᱣᱟ ᱠᱚᱫᱚ ᱵᱟᱹᱦᱩ ᱠᱩᱲᱤ ᱠᱚ ᱵᱟᱠᱷᱨᱟ ᱫᱚ ᱵᱟᱭ ᱴᱷᱤᱠᱟ᱾ ᱵᱤᱫᱩᱨ ᱟᱯᱟ ᱫᱚ, ᱟᱢ ᱫᱚ ᱵᱟᱦᱨᱮ ᱠᱟᱹᱢᱤᱢ ᱪᱟᱞᱟᱜᱼᱟ, ᱟᱫᱚ ᱤᱧ ᱫᱚ ᱱᱚᱰᱮ ᱮᱠᱞᱟ ᱚᱲᱟᱜ ᱨᱮ ᱵᱟᱹᱜᱤ ᱦᱚᱴᱚᱣᱟᱹᱧᱟ, ᱟᱫᱚ ᱮᱢᱟᱜ ᱢᱮᱭᱟ ᱠᱚ ᱵᱟᱝ? ᱮ ᱵᱟ, ᱚᱠᱟ ᱞᱮᱠᱟ ᱵᱤᱱ ᱥᱟᱦᱚᱥ ᱠᱮᱜᱼᱟ ᱟᱹᱞᱤᱧ ᱥᱩᱨ ᱨᱮᱞᱤᱧ ᱛᱟᱦᱮᱸ ᱠᱟᱱ ᱫᱚ? ᱵᱟᱝᱟ, ᱧᱮᱞ ᱴᱷᱤᱠ ᱠᱟᱛᱮ ᱞᱤᱧ ᱮᱢ ᱠᱟᱣᱫᱮᱭᱟ᱾ ᱢᱮᱱᱫᱚ? ᱩᱱᱤ ᱫᱚ ᱱᱚᱰᱮ ᱟᱞᱛᱟ ᱨᱮ ᱛᱤᱸᱜᱩ ᱞᱮᱱ ᱛᱟᱦᱮᱱᱮ᱾ ᱢᱟᱱᱮ ᱛᱤ ᱫᱚ ᱵᱟᱭ ᱥᱟᱵ ᱞᱮᱫᱟ? ᱛᱤ ᱫᱚ ᱵᱟᱭ ᱥᱟᱵ ᱟᱠᱟᱫ᱾ ᱪᱮᱫ ᱞᱮᱱᱟ? ᱞᱟᱹᱭᱤᱱᱮᱢ ᱠᱟᱹᱴᱤ ᱠᱮᱜᱼᱟ, ᱮᱢᱟᱜ ᱢᱮᱭᱟ ᱠᱚ᱾ ᱟᱢᱟᱹᱧ ᱢᱮᱛᱟᱜ ᱢᱮᱭᱟ, ᱞᱟᱹᱭᱤᱱᱮᱢ ᱞᱟᱴᱷᱟ ᱛᱷᱤᱨ ᱠᱟᱜᱼᱟ᱾ ᱞᱟᱹᱭᱤᱱ ᱛᱟᱨᱮᱢ ᱜᱮᱫ ᱠᱮᱫ ᱠᱷᱟᱹᱛᱤᱨ ᱠᱚ ᱮᱢᱟᱜ ᱢᱮᱭᱟ᱾ ᱟᱢᱟᱜ ᱠᱟᱛᱷᱟ ᱫᱚ ᱵᱟᱹᱧ ᱵᱩᱡᱷᱟᱹᱣ ᱫᱟᱲᱮᱭᱟᱜᱼᱟ᱾ ᱮᱜᱮᱨ ᱮᱜᱮᱨ ᱛᱮ ᱦᱟᱱᱟ ᱯᱟᱥᱴᱟ ᱯᱟᱨᱚᱢ ᱜᱚᱫᱚᱜ᱾ ᱮᱢᱟᱜ ᱢᱮᱭᱟ ᱠᱚ, ᱦᱟᱱᱛᱮᱢ ᱯᱷᱟᱹᱱᱴᱤ ᱞᱮᱱᱟ᱾ ᱟᱢ ᱜᱮᱢ ᱵᱷᱩᱞᱟ, ᱟᱢ ᱜᱮᱢ ᱮᱜᱮᱨᱟ᱾ ᱟᱨᱦᱚᱸ ᱢᱚᱪᱟᱭᱟ, ᱟᱨᱦᱚᱸ ᱢᱚᱪᱟᱭᱟ᱾ ᱦᱮᱸ ᱵᱟ, ᱦᱮᱸ? ᱦᱮᱸ᱾ ᱪᱮᱫ ᱤᱧ ᱞᱟᱹᱭᱮᱜᱼᱟ? ᱟᱸᱡᱚᱢ ᱵᱤᱱ, ᱦᱮᱸ᱾ ᱟᱫᱚ ᱵᱷᱩᱞ ᱠᱟᱜᱼᱟᱭ, ᱤᱠᱟᱹ ᱧᱚᱜᱮ ᱵᱤᱱ᱾ ᱤᱱᱟᱹ ᱯᱚᱨᱮ ᱟᱯᱟᱱ ᱟᱹᱯᱤᱱ ᱥᱚᱝᱥᱟᱨ ᱜᱮ ᱪᱟᱹᱞᱩᱭ ᱵᱤᱱ ᱵᱮᱥ ᱧᱚᱜ᱾ ᱱᱤᱭᱟᱹ ᱛᱟᱭᱚᱢ ᱡᱩᱫᱤ ᱡᱟᱦᱟᱱᱟᱜ ᱮ ᱵᱮᱵᱩᱞ ᱠᱷᱟᱱ, ᱱᱤᱭᱟᱹ ᱯᱚᱨᱮ ᱫᱚ ᱟᱫᱚ ᱱᱩᱭ ᱫᱚ ᱦᱚᱴᱚᱜ ᱨᱮ ᱞᱤᱢᱵᱩᱫ ᱠᱟᱛᱮ ᱯᱟᱨᱚᱢ ᱜᱚᱫ ᱠᱟᱭ ᱛᱮ ᱦᱟᱱᱛᱮ ᱨᱮ ᱛᱚᱯᱟ ᱦᱚᱴᱚ ᱠᱟᱭ ᱵᱤᱱ᱾ ᱮ ᱜᱚ, ᱟᱹᱞᱤᱧ ᱵᱟᱦᱨᱮ ᱫᱤᱥᱚᱢ ᱨᱮ ᱨᱮᱸᱜᱮᱡ ᱫᱟᱜ ᱛᱮᱛᱟᱝ ᱫᱟᱠᱟ ᱨᱮᱸᱜᱮᱡ ᱞᱤᱧ ᱠᱟᱹᱢᱤ ᱠᱟᱱᱟ᱾ ᱜᱩᱲ ᱜᱩᱲ᱾ ᱱᱚᱰᱮ ᱫᱚ ᱥᱚᱝᱥᱟᱨ ᱪᱤᱱᱛᱟᱹ ᱞᱟᱹᱜᱤᱫ᱾ ᱟᱨ ᱤᱧᱤᱧ ᱞᱟᱹᱭᱮᱜᱼᱟ, ᱱᱚᱣᱟ ᱫᱚ ᱟᱹᱵᱤᱱ ᱵᱟᱹᱵᱤᱱ ᱜᱟᱱ ᱫᱟᱲᱮᱭᱟᱜᱼᱟ᱾ ᱠᱟᱹᱴᱤᱡ ᱨᱟᱜ ᱧᱚᱜ ᱠᱟᱛᱮ᱾ ᱮᱱᱟ ᱢᱟᱹᱭ᱾ ᱪᱮᱫ? ᱮᱱᱟ ᱢᱟᱹᱭ ᱫᱚ ᱵᱟᱝᱟ, ᱫᱟᱹᱭ ᱠᱟᱱ ᱫᱚᱭ᱾ ᱚᱦᱚ, ᱫᱟᱹᱭ ᱠᱟᱱᱟ᱾ ᱮᱱᱟ ᱫᱟᱹᱭ, ᱧᱮᱞ ᱢᱮ, ᱟᱵᱚᱨᱤᱱ ᱡᱟᱶᱟᱭ ᱠᱚᱫᱚ, ᱩᱱᱠᱩ ᱫᱚ ᱱᱟᱞᱦᱟ ᱛᱩᱢᱟᱹᱞ ᱵᱟᱠᱷᱨᱟ ᱮᱱᱟ ᱟᱵᱚᱣᱟᱜ ᱫᱟᱹᱭ, ᱨᱟᱜ ᱧᱚᱜ ᱢᱮ ᱟᱨ ᱠᱟᱹᱴᱤᱡ᱾ ᱟᱨ ᱠᱟᱹᱴᱤᱡ ᱵᱟᱝ? ᱦᱳᱭ, ᱫᱩᱠ ᱧᱚᱜ ᱠᱟᱛᱮ ᱨᱮᱢ ᱞᱟᱹᱭᱮᱜᱼᱟ ᱥᱮ᱾ ᱱᱟᱞᱦᱟ ᱛᱩᱢᱟᱹᱞ ᱵᱟᱠᱷᱨᱟ ᱟᱵᱚ ᱢᱟ ᱨᱮᱸᱜᱮᱡ ᱱᱟᱪᱟᱨ ᱦᱚᱲ ᱠᱟᱱᱟ ᱵᱚᱱ᱾ ᱟᱹᱰᱤ ᱨᱮᱸᱜᱮᱡ᱾ ᱚᱱᱟ ᱠᱷᱟᱹᱛᱤᱨ ᱠᱚ ᱪᱟᱞᱟᱜ ᱠᱟᱱᱟ ᱵᱟᱦᱨᱮ ᱫᱤᱥᱚᱢ ᱠᱟᱹᱢᱤ᱾ ᱚᱸᱰᱮ ᱠᱷᱚᱡ ᱵᱟᱨ ᱯᱩᱭᱥᱟᱹ ᱟᱹᱜᱩ ᱠᱟᱛᱮ ᱟᱵᱚᱣᱟᱜ ᱞᱟᱡ ᱠᱚ ᱟᱹᱥᱩᱞ᱾ ᱦᱳᱭ᱾ ᱟᱵᱚᱨᱮᱱ ᱜᱤᱫᱟᱹᱨ ᱯᱤᱫᱟᱹᱨ ᱠᱚᱠᱚ ᱟᱹᱥᱩᱞᱮᱫ ᱠᱚᱣᱟ᱾ ᱦᱳᱭ ᱫᱟᱹᱭ᱾ ᱦᱟᱸᱰᱮ ᱪᱮᱫ ᱠᱚ ᱠᱟᱹᱢᱤᱭᱮᱫᱼᱟ ᱵᱟᱵᱚᱱ ᱧᱮᱞᱮᱫ ᱠᱚᱣᱟ᱾ ᱦᱳᱭ᱾ ᱚᱠᱚᱭ ᱠᱚ ᱛᱟᱨ ᱤᱡ ᱠᱚ ᱥᱟᱯᱷᱟᱭᱮᱫᱼᱟ, ᱚᱠᱚᱭ ᱠᱚ ᱛᱟᱨ ᱫᱷᱤᱨᱤ ᱠᱚ ᱛᱩᱞᱮᱫᱼᱟ᱾ ᱱᱚᱜᱼᱚᱭ ᱱᱚᱝᱠᱟ ᱡᱟᱦᱟᱸ ᱞᱮᱠᱟ ᱦᱚᱧᱦᱟᱨᱤ ᱦᱚᱸ ᱤᱡ ᱥᱟᱯᱷᱟᱭ ᱪᱟᱞᱟᱣ ᱟᱠᱟᱱᱟ᱾ ᱚᱠᱚᱭ ᱠᱚ ᱛᱟᱨ ᱟᱨᱦᱚᱸ ᱢᱟᱨᱟᱝ ᱢᱟᱨᱟᱝ ᱢᱮᱬᱦᱮᱫ ᱠᱚ ᱜᱚᱜ ᱟᱹᱪᱩᱨᱚᱜᱼᱟ᱾ ᱦᱳᱭ᱾ ᱩᱱᱟᱹᱜ ᱠᱚᱥᱴᱚ ᱠᱚᱥᱴᱚ ᱠᱟᱹᱢᱤ ᱠᱟᱛᱮᱫ ᱵᱟᱨ ᱯᱩᱭᱥᱟᱹ ᱨᱳᱡᱽᱜᱟᱨ ᱠᱟᱛᱮᱫ ᱠᱚ ᱟᱹᱜᱩᱭᱮᱫᱼᱟ ᱡᱚᱠᱷᱚᱱ, ᱤᱱᱟᱹ ᱛᱟᱭᱚᱢ ᱟᱵᱚ ᱥᱟᱹᱲᱤ ᱥᱟᱭᱟ ᱵᱚᱱ ᱦᱚᱨᱚᱜᱮᱜᱼᱟ᱾ ᱥᱮ ᱵᱟ ᱪᱮᱫ ᱵᱤᱱ ᱞᱟᱹᱭᱮᱜᱼᱟ? ᱥᱮ ᱵᱟ ᱪᱮᱫ ᱵᱤᱱ ᱞᱟᱹᱭᱮᱜᱼᱟ? ᱟᱹᱞᱤᱧ ᱫᱷᱤᱨᱤ ᱠᱚ ᱜᱚᱜ ᱛᱮ ᱫᱤᱱ ᱪᱟᱞᱟᱜ ᱠᱟᱱ ᱛᱟᱹᱞᱤᱧᱟ ᱦᱟᱸᱰᱮ᱾ ᱠᱟᱛᱷᱟ ᱜᱮ᱾ ᱦᱮᱸ? ᱚᱱᱟ ᱫᱚ ᱫᱩᱠ ᱛᱮ ᱪᱟᱹᱞᱩ ᱟᱠᱟᱱ ᱫᱚ, ᱨᱟᱹᱜᱤ ᱛᱮᱫᱚ ᱪᱮᱫᱟᱜ ᱵᱤᱱ ᱞᱟᱹᱭᱟ? ᱦᱳᱭ᱾ ᱟᱫᱚ ᱨᱟᱜ ᱧᱚᱜ ᱠᱟᱛᱮ ᱞᱟᱹᱭ ᱵᱤᱱ᱾ ᱚᱱᱟ ᱠᱷᱟᱹᱛᱤᱨ ᱟᱵᱚ ᱫᱚ ᱩᱱᱠᱩᱣᱟᱜ ᱠᱟᱛᱷᱟ ᱟᱸᱡᱚᱢ ᱠᱟᱛᱮ, ᱚᱱᱟ ᱵᱟᱝ ᱠᱚᱨᱟᱣ ᱠᱟᱛᱮ, ᱟᱢ ᱫᱚ ᱠᱷᱟᱹᱞᱤ ᱮᱢ ᱨᱟᱯᱟᱞ ᱠᱟᱱᱟ, ᱨᱟᱯᱟᱞ ᱠᱟᱱᱟ᱾ ᱵᱟᱹᱦᱩ, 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 ᱱᱚᱛᱮ, ᱱᱚᱛᱮ, ᱱᱚᱛᱮ ᱜᱚ, ᱱᱚᱛᱮ ᱜᱚ, ᱱᱚᱛᱮ ᱜᱚ᱾ ᱮ ᱫᱟᱹᱭ᱾ ᱦᱮᱸ? ᱤᱱᱟᱹ ᱦᱚᱧᱦᱟᱨ ᱢᱮᱱᱟᱭ ᱵᱷᱩᱜᱟᱹᱜ ᱵᱞᱟᱣᱩᱡᱽ ᱧᱮᱞ ᱴᱷᱤᱠᱟᱹᱜ ᱠᱟᱱ ᱛᱟᱢᱟ᱾ ᱞᱟᱹᱭ ᱩᱛᱟᱹᱨᱟᱜ ᱢᱮᱭᱟᱞᱮ᱾ ᱪᱚᱞᱚ ᱱᱟ ᱟᱞᱟᱝ ᱫᱚ᱾ ᱮ ᱢᱟᱹᱭ, ᱮᱱᱟ ᱢᱟᱹᱭ ᱱᱟ᱾ ᱪᱮᱞᱮ ᱜᱚᱢ ᱵᱩᱡᱷᱟᱹᱣ ᱠᱮᱜᱼᱟ? ᱵᱟᱦᱨᱮ ᱫᱤᱥᱚᱢ ᱨᱮ ᱛᱤᱱᱟᱹᱜ ᱠᱚᱥᱴᱚ ᱛᱮᱞᱮ ᱪᱚᱲᱟᱜ ᱠᱟᱱᱟ ᱟᱨ ᱞᱮ ᱠᱟᱹᱢᱤᱭᱮᱜᱼᱟ, ᱛᱤᱱᱟᱹᱜ ᱠᱚᱴᱷᱤᱱ ᱯᱚᱨᱤᱥᱨᱚᱢᱮᱜᱼᱟ ᱞᱮ᱾ ᱟᱢ ᱫᱚ ᱠᱷᱟᱥ ᱤᱧ ᱡᱟᱦᱟᱸ ᱞᱮᱠᱟᱧ ᱯᱚᱨᱤᱥᱨᱚᱢᱮᱜᱼᱟ, ᱯᱩᱭᱥᱟᱹᱧ ᱵᱷᱮᱡᱟᱦᱟᱢ ᱠᱟᱱᱟ, ᱤᱧ ᱨᱤᱪᱟᱨᱡᱽ ᱟᱢ ᱠᱟᱱᱟ, ᱱᱚᱛᱮ ᱨᱮᱢ ᱯᱷᱩᱨᱛᱤ ᱡᱚᱝ ᱠᱟᱱᱟ᱾ ᱵᱟᱝᱟ ᱜᱚ, ᱛᱮᱦᱮᱧ ᱠᱷᱚᱱᱟᱜ ᱫᱚ ᱟᱫᱚ ᱵᱟᱹᱧ ᱯᱷᱩᱨᱛᱤᱭᱟ᱾ ᱵᱟᱢ ᱯᱷᱩᱨᱛᱤᱭᱟ ᱛᱚ? ᱟᱢ ᱚᱠᱟ ᱠᱟᱛᱷᱟᱢ ᱢᱮᱱᱟ, ᱚᱱᱟ ᱠᱟᱛᱷᱟ ᱨᱮᱜᱮᱧ ᱨᱮᱵᱮᱱᱟ᱾ ᱴᱷᱤᱠ ᱜᱮᱭᱟ, ᱛᱚᱵᱮ ᱱᱤᱭᱟᱹ ᱫᱷᱟᱣ ᱤᱧ ᱤᱠᱟᱹ ᱠᱟᱢ ᱠᱟᱱᱟ ᱜᱚ᱾ ᱦᱳᱭ ᱜᱚ, ᱪᱚᱞᱚ, ᱠᱟᱹᱴᱤᱡ ᱡᱟᱦᱟᱱᱟᱜ ᱜᱮᱞᱟᱝ ᱡᱚᱢ ᱧᱚᱜᱟ᱾ ᱦᱚᱸ, ᱪᱚᱞᱚ, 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 ᱪᱚᱞᱚ᱾ ᱛᱚᱵᱮ᱾